ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱚᱠᱛᱚ ᱥᱮᱴᱮᱨ ᱟᱠᱟᱱᱟ ᱠᱚᱢᱮᱱᱴ ᱯᱟᱲᱦᱟᱣ ᱵᱟᱠᱷᱨᱟ, ᱚᱱᱟ ᱠᱷᱟᱹᱛᱤᱨ ᱚᱠᱛᱚ ᱵᱟᱝ ᱵᱤᱞᱚᱢ ᱠᱟᱛᱮ ᱠᱚᱢᱮᱱᱴ ᱞᱟᱝ ᱯᱟᱲᱦᱟᱣ ᱩᱛᱟᱹᱨᱟ᱾ ᱯᱩᱨᱟᱹ᱾ ᱦᱮᱸ, ᱫᱮ ᱛᱚᱵᱮ ᱥᱚᱸᱰᱮ ᱛᱮᱞᱟ ᱞᱤᱧ ᱮᱛᱚᱦᱚᱵᱮᱜᱼᱟ᱾ ᱜᱚᱲᱚᱢ ᱥᱟᱹᱜᱟᱹᱭ, ᱱᱩᱠᱤᱱ ᱠᱤᱱ ᱞᱟᱹᱭ ᱥᱚᱫᱚᱨ ᱠᱮᱫᱼᱟ, ᱵᱮᱥ ᱫᱟᱫᱟ ᱦᱤᱞᱤ, ᱤᱧ ᱜᱮ ᱵᱤᱥᱥᱚᱱᱟᱛᱷ ᱥᱚᱨᱮᱱ, ᱰᱤᱥᱴ ᱯᱩᱨᱩᱞᱤᱭᱟᱹ, ᱳᱭᱮᱥᱴ ᱵᱮᱝᱜᱚᱞ ᱠᱷᱚᱱ ᱠᱤᱱ ᱞᱟᱹᱭᱮᱜᱼᱟ, ᱥᱟᱨᱟ ᱥᱮᱸᱜᱮᱞ ᱡᱩᱞᱩᱜ ᱠᱟᱱ ᱤᱧᱟᱹᱜ ᱢᱚᱞᱚᱝ, ᱤᱧᱟᱹᱜ ᱡᱤᱣᱤ ᱞᱚᱜ ᱠᱟᱱ, ᱱᱚᱣᱟ ᱨᱮᱱᱟᱜ ᱢᱤᱫᱴᱟᱝ ᱠᱚᱢᱮᱰᱤ ᱵᱮᱱᱟᱣ᱾ ᱟᱹᱰᱤ ᱟᱹᱰᱤ ᱥᱟᱨᱦᱟᱣ, ᱟᱹᱰᱤ ᱵᱮᱥ ᱠᱚᱢᱮᱱᱴ ᱵᱤᱱ ᱞᱟᱹᱭ ᱠᱟᱜᱼᱟ ᱡᱮ ᱥᱟᱨᱟ ᱥᱮᱸᱜᱮᱞ ᱡᱩᱞᱩᱜ ᱠᱟᱱ ᱤᱧᱟᱹᱜ ᱡᱤᱣᱤ ᱞᱚᱜ ᱠᱟᱱ, ᱟᱹᱠᱤᱱᱟᱜ ᱡᱤᱣᱤ ᱞᱚᱜ ᱠᱟᱱᱟ᱾ ᱟᱪᱪᱷᱟ, ᱵᱤᱥᱥᱚᱱᱟᱛᱷ ᱥᱚᱨᱮᱱ ᱛᱟᱹᱠᱤᱱ ᱰᱤᱥᱴ ᱯᱩᱨᱩᱞᱤᱭᱟᱹ ᱠᱷᱚᱱ ᱠᱤᱱ ᱞᱟᱹᱭᱮᱜᱼᱟ, ᱳᱭᱮᱥᱴ ᱵᱮᱝᱜᱚᱞ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱟᱪᱪᱷᱟ, ᱵᱤᱠᱨᱚᱢ ᱢᱩᱨᱢᱩ ᱱᱚᱰᱮ ᱠᱤᱱ ᱞᱟᱹᱭ ᱠᱮᱜᱼᱟ, ᱮᱰ ᱯᱳᱥᱴ ᱢᱚᱨᱰᱟ, PS ᱵᱚᱦᱚᱲᱫᱟ, ᱫᱟᱫᱟ ᱟᱨ ᱦᱤᱞᱤ, ᱠᱩᱲᱤ ᱠᱚ ᱵᱟᱠᱷᱨᱟ ᱟᱹᱰᱤ ᱢᱟᱨᱟᱝ ᱥᱚᱱᱫᱮᱥ ᱜᱮᱵᱤᱱ ᱞᱟᱹᱭ ᱥᱚᱫᱚᱨ ᱠᱮᱜᱼᱟ, ᱵᱟᱝᱠᱷᱟᱱ ᱢᱤᱫᱴᱟᱝ ᱪᱮᱱᱮᱞ ᱠᱩᱲᱤ ᱞᱟᱹᱜᱤᱫ ᱥᱮᱯᱴᱤ ᱟᱣᱟᱨᱱᱮᱥ ᱠᱚᱨᱟᱣ ᱵᱤᱱ᱾ ᱴᱷᱤᱠ ᱜᱮᱭᱟ, ᱚᱱᱟ ᱧᱮᱞ ᱦᱩᱭᱩᱜᱼᱟ ᱦᱟᱸᱜ᱾ ᱛᱚ ᱟᱹᱰᱤ ᱟᱹᱰᱤ ᱥᱟᱨᱦᱟᱣ ᱟᱹᱵᱤᱱᱟᱜ ᱠᱚᱢᱮᱱᱴ ᱠᱷᱟᱹᱛᱤᱨ ᱟᱹᱞᱤᱧ ᱯᱟᱦᱴᱟ ᱠᱷᱚᱱ᱾ KJ official, ᱟᱹᱰᱤ ᱱᱟᱯᱟᱭ ᱫᱟᱫᱟ ᱟᱨ ᱦᱤᱞᱤ, ᱠᱚᱢᱮᱱᱴ ᱯᱟᱲᱦᱟᱣ ᱠᱟᱛᱮ ᱟᱹᱞᱤᱧ ᱦᱚᱸ ᱥᱟᱱᱛᱟᱲ ᱠᱚᱲᱟ ᱞᱟᱲᱠᱟ ᱠᱩᱲᱤ ᱥᱟᱞᱟᱜ ᱞᱤᱧ ᱫᱩᱞᱟᱹᱲ ᱞᱮᱱᱟ᱾ ᱟᱨ ᱛᱮᱦᱮᱧ ᱫᱚ ᱩᱱᱤ ᱠᱩᱲᱤ ᱟᱹᱞᱤᱧ ᱵᱟᱹᱜᱤ ᱠᱟᱛᱮ ᱮᱴᱟᱜ ᱨᱮ ᱡᱟᱶᱟᱭᱮᱱᱟᱭ, ᱟᱹᱰᱤ ᱫᱩᱠ ᱜᱮᱞᱤᱧ ᱵᱩᱡᱷᱟᱹᱣ ᱠᱮᱜᱼᱟ᱾ ᱟᱫᱚ ᱚᱠᱚᱭ ᱵᱚᱱ ᱞᱟᱹᱭ ᱫᱟᱲᱮᱭᱟᱜᱼᱟ ᱚᱠᱚᱭᱟᱜ ᱢᱚᱱᱮ ᱨᱮᱱᱟᱜ ᱠᱟᱛᱷᱟ ᱥᱮ ᱵᱟᱝᱟ, ᱚᱠᱚᱭ ᱚᱠᱟ ᱞᱮᱠᱟ ᱠᱚ ᱢᱚᱱᱮᱭᱮᱜᱼᱟ, ᱚᱠᱚᱭ ᱠᱚ ᱫᱩᱞᱟᱹᱲ ᱥᱟᱠᱥᱮᱥ ᱥᱟᱱᱟᱭᱮᱫ ᱠᱚᱣᱟ ᱩᱱᱠᱩ ᱫᱚ ᱫᱩᱞᱟᱹᱲ ᱛᱚᱞᱚᱜ ᱠᱟᱱ ᱛᱟᱠᱚᱣᱟ, ᱟᱨ ᱚᱠᱚᱭ ᱠᱚ ᱨᱟᱹᱯᱩᱫ ᱥᱟᱱᱟᱭᱮᱫ ᱠᱚᱣᱟ ᱩᱱᱠᱩ ᱫᱚ ᱫᱩᱞᱟᱹᱲ ᱨᱟᱹᱯᱩᱫᱚᱜ ᱠᱟᱱ ᱛᱟᱠᱚᱣᱟ᱾ ᱨᱟᱹᱯᱩᱫᱚᱜ ᱠᱟᱱ ᱛᱟᱠᱚᱣᱟ, ᱵᱷᱟᱸᱜᱚᱲᱚᱜ ᱠᱟᱱ ᱛᱟᱠᱚᱣᱟ᱾ ᱱᱚᱜᱼᱚ ᱱᱚᱝᱠᱟ ᱠᱟᱛᱮ ᱟᱯᱟᱱ ᱟᱹᱯᱤᱱ ᱢᱚᱱᱮ ᱠᱟᱛᱷᱟ ᱵᱟᱵᱚᱱ ᱞᱟᱹᱭ ᱫᱟᱲᱮᱭᱟᱜᱼᱟ, ᱜᱮᱨᱮᱱᱴᱤ ᱵᱟᱵᱚᱱ ᱮᱢ ᱫᱟᱲᱮᱭᱟᱜᱼᱟ᱾ ᱟᱪᱪᱷᱟ, ᱯᱷᱟᱹᱜᱩ ᱪᱚᱨᱚᱱ, ᱦᱮᱸ, ᱱᱚᱰᱮ ᱡᱚᱦᱟᱨ ᱜᱮ ᱵᱮᱥ ᱫᱟᱫᱟ᱾ ᱥᱚᱱᱰᱮ ᱨᱮᱫᱚ ᱤᱧ ᱦᱤᱞᱤ ᱠᱚᱢᱮᱱᱴ ᱛᱟᱹᱞᱤᱧ ᱤᱧ ᱯᱟᱲᱦᱟᱣ ᱟᱠᱟᱫ ᱟᱭ, ᱟᱹᱰᱤ ᱟᱹᱰᱤ ᱥᱟᱨᱦᱟᱣ, ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱤᱧ ᱜᱮ ᱯᱷᱟᱹᱜᱩ ᱪᱚᱨᱚᱱ ᱴᱩᱰᱩ, ᱫᱟᱹᱞᱠᱤ ᱯᱷᱟᱨᱢ ᱠᱷᱚᱱ ᱞᱤᱧ ᱢᱮᱱᱮᱫᱼᱟ, ᱫᱩᱞᱠᱤ ᱯᱷᱟᱨᱢ ᱠᱷᱚᱱ ᱞᱤᱧ ᱞᱟᱹᱭᱮᱫᱼᱟ, ᱵᱩᱡᱷᱟᱹᱣ᱾ ᱟᱪᱪᱷᱟ, ᱪᱮᱱᱮᱞ ᱨᱮᱫᱚ ᱥᱯᱮᱞᱤᱝ ᱛᱟᱹᱞᱤᱧ ᱵᱷᱩᱞ ᱟᱠᱟᱱᱟ, ᱛᱷᱟᱹᱜᱩ ᱫᱚ ᱵᱟᱝᱜᱮ, ᱯᱷᱟᱹᱜᱩ᱾ ᱵᱮᱥ ᱫᱟᱫᱟ, ᱱᱚᱝᱠᱟ ᱜᱮ ᱦᱟᱸᱜ ᱡᱚᱢ ᱨᱮᱫᱚ ᱨᱟᱹᱥᱠᱟᱹ ᱦᱚᱪᱚᱭ ᱵᱤᱱ᱾ ᱢᱟ ᱛᱚᱵᱮ ᱥᱟᱭ ᱥᱟᱭ ᱡᱚᱦᱟᱨ᱾ ᱟᱪᱪᱷᱟ, ᱛᱷᱟᱹᱜᱩ ᱪᱚᱨᱚᱱ ᱱᱚᱰᱮ ᱚᱞ ᱟᱠᱟᱱᱟ, ᱛᱷᱟᱹᱜᱩ ᱪᱚᱨᱚᱱ ᱪᱮᱱᱮᱞ ᱨᱮ ᱢᱤᱥᱴᱮᱠ ᱟᱠᱟᱱᱟ, ᱟᱹᱵᱤᱱ ᱵᱤᱱ ᱪᱮᱧᱡᱽ ᱫᱟᱲᱮᱭᱟᱜᱼᱟ᱾ ᱟᱹᱵᱤᱱ ᱤᱭᱩᱴᱩᱵᱽ ᱪᱮᱱᱮᱞ ᱨᱮ ᱪᱟᱞᱟᱜ ᱵᱤᱱ, ᱚᱸᱰᱮ ᱦᱟᱸᱜ ᱮᱰᱤᱴ ᱚᱯᱥᱚᱱ ᱢᱤᱫᱴᱟᱝ ᱧᱟᱢᱚᱜᱼᱟ᱾ ᱮᱰᱤᱴ ᱚᱯᱥᱚᱱ ᱪᱟᱞᱟᱣ ᱠᱟᱛᱮ ᱚᱱᱟ ᱪᱮᱱᱮᱞ ᱨᱮᱱᱟᱜ ᱧᱩᱛᱩᱢ ᱵᱤᱱ ᱵᱚᱫᱚᱞ ᱫᱟᱲᱮᱭᱟᱜᱼᱟ᱾ ᱚᱠᱟ ᱡᱮ ᱛᱷᱟᱹᱜᱩ ᱪᱚᱨᱚᱱ ᱚᱞ ᱟᱠᱟᱱᱟ, ᱚᱸᱰᱮ ᱵᱤᱱ ᱯᱷᱟᱹᱜᱩ ᱪᱚᱨᱚᱱ ᱫᱟᱲᱮᱭᱟᱜᱼᱟ᱾ ᱤᱱᱟᱹ ᱠᱷᱟᱱ ᱫᱚ ᱡᱚᱛᱚ ᱦᱚᱲ ᱵᱮᱥ ᱠᱚ ᱯᱟᱲᱦᱟᱣᱟ, ᱵᱟᱠᱷᱟᱡ ᱛᱷᱟᱹᱜᱩ ᱪᱚᱨᱚᱱ ᱚᱠᱟ ᱞᱮᱠᱟ ᱵᱟᱝ ᱵᱟᱲᱟᱭᱚᱜ ᱠᱟᱱᱟ᱾ ᱛᱚ ᱯᱷᱟᱹᱜᱩ ᱪᱚᱨᱚᱱ ᱛᱟᱹᱠᱤᱱ ᱧᱩᱛᱩᱢ, ᱟᱹᱰᱤ ᱟᱹᱰᱤ ᱥᱟᱨᱦᱟᱣ᱾ ᱪᱮᱱᱮᱞ ᱥᱯᱮᱞᱤᱝ ᱠᱟᱛᱷᱟ ᱵᱤᱱ ᱞᱟᱹᱭ ᱠᱮᱜᱼᱟ᱾ ᱛᱚ ᱟᱢ ᱪᱮᱛᱟ ᱦᱟᱱᱟ ᱫᱷᱟᱣ ᱠᱚᱢᱮᱱᱴ ᱮᱢ ᱯᱟᱲᱦᱟᱣ ᱞᱮᱫᱼᱟ, ᱟᱹᱰᱤ ᱨᱟᱹᱥᱠᱟᱹ ᱠᱤᱱ ᱵᱩᱡᱷᱟᱹᱣ ᱠᱮᱜᱼᱟ᱾ ᱦᱳᱭ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱱᱚᱨᱥᱤᱝ ᱦᱟᱸᱥᱫᱟ, ᱡᱚᱦᱟᱨ ᱜᱮ ᱵᱮᱥ ᱫᱟᱫᱟ ᱟᱨ ᱦᱤᱞᱤ᱾ ᱤᱧ ᱜᱮ ᱱᱚᱨᱥᱤᱝ ᱦᱟᱸᱥᱫᱟ, ᱵᱤᱥᱚᱭ ᱵᱞᱚᱠ ᱠᱚᱲᱟ, ᱩᱲᱤᱥᱥᱟ ᱢᱚᱭᱩᱨᱵᱷᱚᱸᱡᱽ᱾ ᱟᱪᱪᱷᱟ, ᱥᱟᱸᱜᱟᱛ ᱥᱟᱹᱜᱟᱹᱭ ᱵᱚᱫᱚᱞ ᱮᱱᱟ ᱫᱩᱞᱟᱹᱲ ᱥᱟᱹᱜᱟᱹᱭ ᱛᱮ᱾ ᱱᱚᱣᱟ ᱵᱷᱤᱰᱤᱭᱳ ᱵᱮᱱᱟᱣ ᱵᱤᱱ ᱥᱮ, ᱥᱟᱸᱜᱟᱛ ᱥᱟᱹᱜᱟᱹᱭ ᱵᱚᱫᱚᱞ ᱱᱟ ᱫᱩᱞᱟᱹᱲ ᱥᱟᱹᱜᱟᱹᱭ ᱛᱮ᱾ ᱟᱹᱰᱤ ᱟᱹᱰᱤ ᱥᱟᱨᱦᱟᱣ, ᱟᱹᱰᱤ ᱵᱮᱥ ᱴᱟᱭᱴᱮᱞ ᱵᱤᱱ ᱞᱟᱹᱭ ᱠᱟᱜᱼᱟ᱾ ᱛᱚᱜᱨᱟᱢ ᱥᱚᱢᱵᱟᱫ, ᱱᱚᱰᱮ ᱠᱤᱱ ᱞᱟᱹᱭ ᱠᱟᱜᱼᱟ, ᱵᱮᱥ ᱜᱚᱢᱠᱮ, ᱵᱟᱹᱦᱩ ᱥᱤᱛᱠᱟᱹ ᱠᱚ ᱱᱟᱢᱮ ᱠᱟᱱ ᱠᱷᱟᱱ ᱨᱟᱱ ᱠᱚ ᱠᱚᱢᱮᱱᱴ ᱛᱮᱜᱮᱞᱤᱧ ᱞᱟᱹᱭᱟ ᱵᱤᱱᱟ, ᱤᱧ ᱜᱮ ᱛᱚᱜᱚ ᱥᱚᱢᱵᱟᱫ᱾ ᱥᱤᱴᱠᱟᱹ ᱠᱚ ᱧᱟᱢᱮ ᱠᱟᱱ ᱠᱷᱟᱱ ᱨᱟᱱ ᱠᱚ ᱠᱚᱢᱮᱱᱴ ᱛᱮᱜᱮᱞᱤᱧ ᱞᱟᱹᱭᱟ᱾ ᱟᱪᱪᱷᱟ, ᱥᱤᱴᱠᱟᱹ ᱫᱚ ᱦᱟᱸᱜ ᱵᱟᱝ ᱧᱟᱢ ᱠᱟᱫᱮᱭᱟ? ᱵᱟᱝ᱾ ᱵᱟᱝᱜᱮ, ᱟᱹᱣᱨᱤ ᱜᱮ ᱦᱟᱸᱜ ᱧᱟᱢᱮᱭᱟ᱾ ᱤᱱᱟᱹ ᱠᱷᱟᱡ ᱫᱚ, ᱵᱟᱠᱷᱟᱡ ᱫᱚ ᱦᱟᱸᱜ ᱞᱤᱧ ᱠᱩᱞᱤ ᱵᱤᱱᱟ, ᱠᱚᱢᱮᱱᱴ ᱛᱮ ᱞᱟᱹᱭ ᱵᱤᱱ ᱥᱮ ᱪᱮᱫ? ᱜᱳᱯᱤᱱᱟᱛᱷ, ᱟᱭᱢᱟ ᱥᱟᱨᱦᱟᱣ ᱫᱟᱫᱟ ᱟᱨ ᱦᱤᱞᱤ, ᱟᱹᱵᱤᱱᱟᱜ ᱠᱚᱢᱮᱰᱤ ᱵᱷᱤᱰᱤᱭᱳ ᱵᱟᱹᱦᱩ ᱟᱹᱰᱤ ᱡᱳᱨ ᱜᱮ ᱠᱩᱥᱤᱭᱟᱜᱼᱟ᱾ ᱟᱪᱪᱷᱟ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱡ᱾ ᱦᱳᱭ᱾ ᱥᱤᱵ ᱥᱚᱝᱠᱚᱨ ᱦᱮᱢᱵᱨᱚᱢ, ᱵᱟᱫᱩ ᱫᱟᱫᱟ, ᱟᱹᱛᱩ ᱵᱟᱹᱦᱩ ᱠᱩᱲᱤ ᱠᱟᱛᱷᱟ 11, ᱟᱹᱰᱤ ᱱᱟᱯᱟᱭ ᱜᱮ ᱦᱩᱭ ᱟᱠᱟᱱᱟ᱾ ᱱᱚᱣᱟ ᱵᱷᱤᱰᱤᱭᱳ ᱧᱮᱞ ᱠᱟᱛᱮ ᱟᱹᱰᱤ ᱡᱳᱨ ᱞᱤᱧ ᱞᱟᱸᱫᱟ ᱟᱠᱟᱫᱼᱟ᱾ ᱟᱹᱰᱤ ᱟᱹᱰᱤ ᱥᱟᱨᱦᱟᱣ᱾ ᱟᱪᱪᱷᱟ, ᱟᱹᱛᱩ ᱵᱟᱹᱦᱩ ᱠᱩᱲᱤ ᱠᱟᱛᱷᱟ ᱱᱚᱜᱼᱚᱭ ᱡᱮ ᱛᱮᱦᱮᱧ ᱥᱮᱛᱟᱜ ᱚᱠᱟ ᱟᱲᱟᱜ ᱞᱮᱱᱟ, ᱚᱱᱟ ᱟᱹᱰᱤ ᱡᱳᱨ ᱠᱤᱱ ᱠᱩᱥᱤ ᱠᱟᱣᱟ ᱥᱤᱵ ᱥᱚᱝᱠᱚᱨ ᱦᱮᱢᱵᱨᱚᱢ ᱛᱟᱹᱠᱤᱱ᱾ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱮᱥ ᱮᱥ ᱥᱴᱟᱨ ᱥᱟᱱᱛᱟᱲᱤ ᱠᱨᱮᱡᱤ ᱵᱚᱭ, ᱫᱟᱫᱟ ᱤᱧ ᱜᱮ ᱥᱚᱧᱡᱚᱭ ᱠᱩᱢᱟᱨ, ᱱᱚᱣᱟ ᱴᱟᱭᱴᱮᱞ ᱛᱮ ᱢᱤᱫ ᱵᱷᱤᱰᱤᱭᱳ ᱵᱮᱱᱟᱣ ᱵᱤᱱ, ᱫᱟᱫᱟ ᱫᱚ ᱵᱟᱡᱟᱨ ᱨᱮ ᱟᱨ ᱵᱟᱹᱦᱩ ᱫᱚ ᱜᱟᱡᱟᱨ ᱨᱮ᱾ ᱴᱤᱴᱤᱰᱤᱱ, ᱴᱤᱴᱤᱰᱤᱱ, ᱴᱤᱴᱤᱰᱤᱱ᱾ ᱢᱟᱱᱮ ᱟᱹᱰᱤ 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 ᱠᱚᱲᱟ ᱴᱟᱭᱴᱮᱞ, ᱫᱟᱫᱟ ᱫᱚ ᱵᱟᱡᱟᱨ ᱨᱮ, ᱵᱟᱹᱦᱩ ᱫᱚ ᱜᱟᱡᱟᱨ ᱨᱮ᱾ ᱢᱮᱱᱫᱚ ᱮᱴᱟᱜ ᱠᱚᱲᱟ ᱥᱟᱞᱟᱜ ᱱᱩᱭ ᱥᱟᱹᱜᱟᱹᱭ ᱡᱚᱲᱟᱣ ᱠᱟᱜᱼᱟᱭ, ᱜᱟᱡᱟᱲ ᱛᱮ ᱪᱟᱞᱟᱣ ᱟᱠᱟᱱᱟᱭ ᱫᱩᱞᱟᱹᱲ ᱵᱟᱠᱷᱨᱟ, ᱟᱨ ᱫᱟᱫᱟ ᱫᱚ ᱟᱹᱠᱤᱱᱟᱜ ᱥᱚᱝᱥᱟᱨ, ᱟᱹᱠᱤᱱᱟᱜ ᱯᱷᱮᱢᱤᱞᱤ ᱪᱤᱠᱟᱹᱛᱮ ᱟᱹᱥᱩᱞᱚᱜᱼᱟ, ᱚᱱᱟ ᱠᱷᱟᱹᱛᱤᱨ ᱩᱱᱤ ᱫᱚ ᱵᱟᱡᱟᱨ ᱠᱟᱹᱢᱤ ᱪᱟᱞᱟᱣ ᱟᱠᱟᱱᱟᱭ᱾ ᱢᱮᱱᱫᱚ ᱟᱹᱰᱤ ᱵᱮᱥ ᱠᱟᱛᱷᱟ ᱠᱤᱱ ᱞᱟᱹᱭ ᱠᱮᱜᱼᱟ, ᱟᱹᱰᱤ ᱱᱟᱯᱟᱭ ᱴᱟᱭᱴᱮᱞ ᱠᱤᱱ ᱞᱟᱹᱭ ᱠᱮᱜᱼᱟ᱾ ᱛᱚ ᱱᱚᱣᱟ ᱴᱟᱭᱴᱮᱞ ᱪᱮᱛᱟᱱ ᱨᱮ ᱧᱮᱞᱟᱵᱚᱱ ᱢᱤᱫ ᱠᱚᱢᱮᱰᱤ ᱵᱮᱱᱟᱣ ᱵᱟᱠᱷᱨᱟ᱾ ᱟᱹᱰᱤ ᱟᱹᱰᱤ ᱥᱟᱨᱦᱟᱣ᱾ ᱟᱪᱪᱷᱟ, ᱵᱤᱠᱨᱚᱢ ᱢᱩᱨᱢᱩ ᱤᱭᱩᱴᱩᱵᱽ ᱪᱮᱱᱮᱞ, ᱡᱚᱦᱟᱨ ᱜᱮ ᱵᱟᱫᱚ ᱫᱟᱫᱟ, ᱤᱨᱤᱞ ᱠᱩᱲᱤ ᱢᱮᱱᱛᱮᱱᱤᱧ ᱦᱟᱛᱟᱣ ᱞᱮᱫᱮ, ᱦᱟᱨᱮ ᱟᱡᱽᱱᱟᱨᱤᱧ ᱠᱚᱢᱮᱰᱤ ᱵᱮᱱᱟᱣᱤᱧ ᱢᱮᱥᱮ᱾ ᱛᱤᱛᱤ ᱤᱨᱤᱞ ᱠᱩᱲᱤ, ᱦᱮᱞᱟ, ᱛᱤᱛᱤ ᱤᱨᱤᱞ ᱠᱩᱲᱤ ᱢᱮᱱᱛᱤᱧ ᱦᱟᱛᱣᱟ ᱞᱮᱫᱮ, ᱦᱚᱨ ᱨᱮ ᱟᱡᱽᱱᱟᱨ ᱨᱮ ᱠᱚᱢᱮᱰᱤ ᱵᱮᱱᱟᱣ ᱵᱤᱱ ᱥᱮ᱾ ᱟᱪᱪᱷᱟ, ᱢᱟᱱᱮ ᱤᱨᱤᱞ ᱠᱩᱲᱤ ᱢᱮᱱᱛᱮ ᱦᱟᱛᱣᱟ ᱞᱮᱫᱮᱭᱟᱭ, ᱦᱚᱨ ᱨᱮ ᱟᱡᱽᱱᱟᱨ ᱟᱫᱮᱭᱟᱭ, ᱵᱩᱡᱷᱟᱹᱣ ᱥᱮ? ᱚᱱᱮ ᱚᱱᱟ ᱠᱟᱛᱷᱟ ᱠᱤᱱ ᱞᱟᱹᱭ ᱦᱚᱪᱚ ᱠᱮᱫᱟ᱾ ᱟᱹᱰᱤ ᱟᱹᱰᱤ ᱥᱟᱨᱦᱟᱣ᱾ ᱟᱪᱪᱷᱟ, ᱥᱚᱢᱞᱟᱞ ᱵᱮᱥᱨᱟ, ᱟᱹᱰᱤ ᱱᱟᱯᱟᱭ ᱵᱟᱫᱚ ᱫᱟᱫᱟ, ᱟᱹᱞᱤᱧᱟᱜ ᱠᱚᱢᱮᱱᱴ ᱵᱟᱹᱵᱤᱱ ᱯᱟᱲᱦᱟᱣ ᱠᱷᱟᱹᱛᱤᱨ ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱟᱹᱞᱤᱧ ᱫᱚ ᱯᱩᱨᱩᱞᱤᱭᱟᱹ ᱳᱭᱮᱥᱴ ᱵᱮᱝᱜᱚᱞ ᱠᱷᱚᱱ ᱞᱤᱧ ᱞᱟᱹᱭᱮᱫᱼᱟ᱾ ᱟᱹᱰᱤ ᱟᱹᱰᱤ ᱥᱟᱨᱦᱟᱣ, ᱟᱹᱵᱤᱱᱟᱜ ᱠᱚᱢᱮᱱᱴ ᱞᱤᱧ ᱯᱟᱲᱦᱟᱣ ᱠᱮᱜᱼᱟ, ᱫᱩᱠ ᱟᱞᱚᱵᱤᱱ ᱵᱩᱡᱷᱟᱹᱣᱟ᱾ ᱟᱹᱞᱤᱧ ᱱᱚᱜᱼᱚᱭ ᱞᱤᱧ ᱯᱟᱲᱦᱟᱣ ᱥᱚᱫᱚᱨ ᱠᱮᱜᱼᱟ, ᱨᱟᱹᱥᱠᱟᱹᱜ ᱵᱤᱱ᱾ ᱥᱚᱱᱮ ᱢᱟᱹᱱᱰᱤ, ᱵᱟᱫᱚ ᱫᱟᱫᱟ, ᱟᱨ ᱥᱚᱸᱰ ᱨᱮ ᱛᱮᱞᱟ ᱦᱚᱸ ᱵᱟᱹᱵᱤᱱ ᱮᱢ ᱞᱮᱫᱟ, ᱟᱨ ᱵᱟᱹᱧ ᱟᱹᱲᱤᱥ ᱟᱠᱟᱱᱟ ᱫᱟᱫᱟ᱾ ᱞᱟᱹᱭ ᱵᱤᱱ ᱥᱮ, ᱟᱹᱵᱤᱱ ᱥᱟᱶᱛᱮ ᱤᱧ ᱦᱚᱸ ᱠᱚᱢᱮᱰᱤ ᱵᱮᱱᱟᱣ ᱥᱟᱱᱟᱧ ᱠᱟᱱᱟ᱾ ᱪᱮᱫ ᱵᱤᱱ ᱢᱮᱱᱟ? ᱱᱤᱦᱟᱹᱛᱤ, ᱪᱮᱫ ᱦᱚᱸ ᱮᱴᱠᱮᱴᱚᱬᱮ ᱵᱟᱹᱱᱩᱜᱼᱟ᱾ ᱠᱚᱢᱮᱰᱤ ᱢᱮᱥᱟ ᱵᱟᱠᱷᱨᱟ ᱫᱚ ᱮᱴᱠᱮᱴᱚᱬᱮ ᱵᱟᱹᱱᱩᱜᱼᱟ᱾ ᱚᱱᱟ ᱵᱟᱠᱷᱨᱟ ᱢᱟ ᱢᱤᱫ ᱚᱱᱠᱟ ᱦᱚᱸ ᱞᱟᱹᱭ ᱥᱚᱫᱚᱨ ᱦᱩᱭ ᱞᱮᱱᱟ, ᱚᱠᱚᱭ ᱠᱚ ᱡᱩᱫᱤ ᱤᱱᱴᱟᱨᱮᱥᱴᱮᱰ ᱥᱮ ᱵᱟᱝᱟ, ᱥᱮᱴᱮᱨ ᱫᱟᱲᱮᱭᱟᱜᱼᱟ ᱯᱮ᱾ ᱛᱚ ᱚᱱᱟ ᱤᱫᱤ ᱠᱟᱛᱮ ᱫᱚ ᱟᱹᱞᱤᱧᱟᱜ ᱫᱚ ᱪᱮᱫ ᱦᱚᱸ ᱮᱴᱠᱮᱴᱚᱬᱮ ᱵᱟᱹᱱᱩᱜᱼᱟ᱾ ᱟᱯᱮ ᱡᱩᱫᱤ ᱟᱹᱞᱤᱧ ᱴᱷᱮᱱ ᱯᱮ ᱥᱮᱴᱮᱨ ᱫᱟᱲᱮᱭᱟᱜᱼᱟ, ᱛᱚᱵᱮ ᱫᱚ ᱱᱤᱦᱟᱹᱛᱤ ᱠᱚᱢᱮᱰᱤ ᱯᱮ ᱠᱚᱨᱟᱣ ᱫᱟᱲᱮᱭᱟᱜᱼᱟ᱾ ᱦᱳᱭ᱾ ᱟᱪᱪᱷᱟ, ᱢᱤᱨᱩ ᱵᱟᱦᱟ ᱚᱯᱷᱤᱥᱤᱭᱟᱞ, ᱜᱚᱢᱦᱟ ᱯᱚᱨᱚᱵᱽ ᱨᱮ ᱫᱷᱟᱢᱟᱠᱟ ᱢᱟᱨᱮ ᱜᱟᱛᱮ ᱛᱮ ᱞᱟᱹᱜᱤᱫ ᱛᱮ ᱢᱤᱫᱴᱟᱝ ᱵᱷᱤᱰᱤᱭᱳ ᱵᱮᱱᱟᱣ ᱵᱤᱱ᱾ ᱧᱟᱯᱟᱢ ᱟᱞᱟᱝ ᱜᱟᱛᱮ ᱨᱮ ᱵᱟᱸᱠᱷᱚᱲ ᱰᱮᱢ ᱧᱮᱞ ᱨᱮ, ᱵᱟᱠᱵᱚᱲ ᱰᱮᱢ ᱱᱟᱞᱟ ᱨᱮ, ᱱᱟᱹᱞ ᱨᱮ᱾ ᱵᱮᱥ ᱫᱟᱫᱟ ᱟᱨ ᱦᱤᱞᱤ, ᱵᱷᱚᱸᱡᱽ ᱵᱷᱚᱝᱠᱚᱲ ᱥᱩᱱᱤᱞ ᱵᱟᱹᱵᱩ, ᱵᱮᱝᱜᱟᱞᱳᱨ ᱠᱷᱚᱱ ᱠᱤᱱ ᱞᱟᱹᱭᱮᱜᱼᱟ᱾ ᱧᱟᱯᱟᱢ ᱟᱞᱟᱝ ᱜᱟᱛᱮ ᱨᱮ ᱵᱟᱸᱠᱵᱚᱲ ᱰᱮᱢ ᱨᱮ᱾ ᱵᱩᱡᱷᱟᱹᱣ, ᱱᱚᱣᱟ ᱠᱟᱛᱷᱟ ᱠᱤᱱ ᱞᱟᱹᱭ ᱥᱚᱫᱚᱨ ᱠᱟᱜᱼᱟ ᱢᱤᱨᱩ ᱵᱟᱦᱟ ᱚᱯᱷᱤᱥᱤᱭᱟᱞ ᱯᱟᱦᱴᱟ᱾ ᱟᱹᱰᱤ ᱟᱹᱰᱤ ᱥᱟᱨᱦᱟᱣ᱾ ᱵᱚᱠᱚᱧ ᱵᱟᱹᱦᱩ ᱠᱨᱤᱭᱮᱥᱚᱱ ᱱᱚᱰᱮ ᱠᱤᱱ ᱞᱟᱹᱭ ᱥᱚᱫᱚᱨ ᱠᱟᱜᱼᱟ, ᱵᱮᱥ ᱫᱟᱫᱟ ᱡᱚᱦᱟᱨ ᱜᱮ, ᱟᱹᱞᱤᱧ ᱜᱮ ᱞᱚᱠᱟᱦᱟᱨᱟ ᱵᱤᱱᱳᱫ ᱢᱩᱨᱢᱩ, ᱡᱷᱟᱲᱠᱷᱚᱸᱰ ᱯᱚᱱᱚᱛ ᱵᱤᱦᱟᱨ ᱵᱷᱤᱛᱟᱨ, ᱡᱷᱟᱲᱠᱷᱚᱸᱰ ᱯᱚᱱᱚᱛ ᱵᱷᱤᱛᱚᱨ ᱟᱢᱫᱚ ᱟᱹᱛᱩ ᱛᱟᱞᱮ, ᱟᱢᱫᱟ ᱟᱹᱛᱩ ᱛᱟᱞᱮ᱾ ᱟᱪᱪᱷᱟ, ᱵᱮᱥ ᱫᱟᱫᱟ, ᱞᱟᱹᱭ ᱫᱚᱠᱚ ᱵᱟᱞᱟ ᱠᱚᱢᱟ ᱢᱤᱫ ᱜᱟᱸᱰᱚ ᱢᱤᱫ ᱢᱟᱹᱪᱤ, ᱛᱚᱵᱮ ᱞᱤᱧ ᱵᱟᱞᱟ ᱫᱚ ᱪᱮᱫᱟᱜ ᱵᱟᱠᱚ ᱡᱚᱴᱮᱫᱚᱜᱼᱟ? ᱱᱚᱣᱟ ᱨᱮᱱᱟᱜ ᱛᱮᱞᱟ ᱮᱢᱚᱜ ᱵᱤᱱ, ᱵᱟᱲᱟᱭ ᱥᱟᱱᱟᱭᱮᱫ ᱞᱤᱧᱟ᱾ ᱛᱚ ᱱᱚᱣᱟ ᱨᱮᱱᱟᱜ ᱢᱟᱲᱟᱝ ᱦᱚᱸ ᱞᱟᱹᱭ ᱥᱚᱫᱚᱨ ᱦᱩᱭ ᱞᱮᱱ ᱜᱮᱭᱟ᱾ ᱦᱳᱭ᱾ ᱯᱟᱹᱦᱤᱞ ᱠᱷᱚᱱ ᱱᱚᱣᱟ ᱯᱚᱨᱚᱢᱯᱚᱨᱟ ᱢᱟᱵᱚᱱ ᱵᱟᱰᱟᱭ ᱟᱹᱜᱩ ᱠᱟᱜᱼᱟ, ᱧᱮᱞ ᱟᱹᱜᱩ ᱠᱟᱜᱼᱟ ᱵᱚᱱ, ᱵᱟᱠᱚ ᱡᱚᱴᱮᱫᱚᱜᱼᱟ᱾ ᱪᱮᱫ ᱠᱷᱟᱹᱛᱤᱨ ᱵᱟᱠᱚ ᱡᱚᱴᱮᱫᱚᱜᱼᱟ, ᱚᱱᱟ ᱫᱚ ᱯᱩᱨᱩᱫᱷᱩᱞ ᱦᱟᱲᱟᱢ ᱠᱚ ᱠᱩᱞᱤ ᱞᱮᱠᱷᱟᱱ ᱵᱟᱲᱟᱭᱚᱜᱼᱟ᱾ ᱟᱵᱚ ᱦᱚᱸ ᱚᱱᱠᱟ ᱯᱩᱨᱩᱫᱷᱩᱞ ᱦᱟᱲᱟᱢ ᱠᱚ ᱥᱟᱞᱟᱜ ᱵᱟᱝ ᱠᱚᱱᱴᱟᱠᱴ ᱦᱩᱭ ᱟᱠᱟᱱᱟ, ᱛᱚ ᱱᱚᱣᱟ ᱨᱮᱱᱟᱜ ᱮᱠᱡᱟᱠᱴ ᱛᱮᱞᱟ ᱵᱟᱹᱞᱤᱧ ᱮᱢ ᱫᱟᱲᱮᱭᱟᱜ ᱠᱟᱱᱟ, ᱪᱮᱫᱟᱜ ᱢᱤᱫᱴᱟᱝ ᱮᱲᱮ ᱠᱟᱛᱷᱟ ᱪᱮᱫᱟᱜ ᱞᱤᱧ ᱞᱟᱹᱭᱟ᱾ ᱟᱪᱪᱷᱟ, ᱵᱤᱠᱨᱚᱢ ᱢᱩᱨᱢᱩ, ᱫᱟᱫᱟ ᱟᱨ ᱦᱤᱞᱤ ᱡᱚᱦᱟᱨ ᱜᱮ, ᱴᱟᱭᱴᱮᱞ ᱠᱚᱭ ᱩᱛᱩ ᱡᱩᱴᱤᱡ ᱫᱟᱠᱟ᱾ ᱟᱪᱪᱷᱟ, ᱟᱹᱰᱤ ᱟᱹᱰᱤ ᱥᱟᱨᱦᱟᱣ᱾ ᱥᱩᱵᱷᱟᱥ ᱥᱚᱨᱮᱱ, ᱟᱹᱞᱤᱧ ᱜᱮ ᱥᱩᱵᱷᱟᱥ ᱥᱚᱨᱮᱱ, ᱟᱹᱛᱩ ᱯᱟᱨᱤᱭᱟᱹᱜᱩᱲᱟ, ᱢᱚᱭᱩᱨᱵᱷᱚᱸᱡᱽ, ᱵᱟᱨᱤᱯᱟᱫᱟ᱾ ᱟᱹᱞᱤᱧ ᱜᱮ ᱴᱟᱭᱴᱮᱞ ᱵᱚᱭᱦᱟ ᱵᱚᱭᱦᱟ ᱦᱤᱨᱳ ᱢᱮᱭᱟ, ᱱᱚᱣᱟ ᱧᱩᱛᱩᱢ ᱛᱮ ᱠᱚᱢᱮᱰᱤ ᱵᱮᱱᱟᱣ ᱵᱤᱱ᱾ ᱵᱚᱭᱦᱟ ᱵᱚᱭᱦᱟ ᱦᱤᱨᱳ ᱢᱮᱭᱟ, ᱟᱹᱰᱤ ᱟᱹᱰᱤ ᱴᱷᱤᱠ ᱴᱟᱭᱴᱮᱞ ᱠᱤᱱ ᱮᱢ ᱠᱟᱜᱼᱟ᱾ ᱦᱳᱭ᱾ ᱵᱤᱨ ᱥᱤᱝ ᱥᱚᱨᱮᱱ, ᱵᱮᱥ ᱫᱟᱫᱟ ᱡᱚᱦᱟᱨ ᱜᱮ, ᱦᱤᱞᱤ ᱧᱮᱞᱛᱮ ᱯᱟᱨᱟᱠ ᱟᱠᱟᱱᱟ, ᱯᱚᱨᱚᱠ ᱟᱠᱟᱱᱟ ᱡᱮ ᱱᱟᱣᱟ ᱦᱚᱲ ᱫᱟ ᱵᱮᱴᱟ ᱜᱮ ᱦᱤᱡᱩᱜ ᱟᱭ᱾ ᱤᱧ ᱵᱤᱨ ᱥᱤᱝ ᱥᱚᱨᱮᱱ, ᱨᱟᱩᱨᱠᱮᱞᱟ ᱠᱷᱚᱱ, ᱴᱟᱭᱴᱮᱞ ABCD comedy ᱟᱹᱜᱩᱭ ᱵᱤᱱ, ᱢᱤᱱᱥ ᱟᱹᱰᱤ ᱟᱹᱫᱤᱵᱟᱹᱥᱤ ᱠᱳᱞᱰ ᱰᱨᱤᱝᱠᱥ᱾ ABCD comedy ᱠᱟᱛᱷᱟ ᱠᱤᱱ ᱞᱟᱹᱭᱮᱜᱼᱟ᱾ ABCD ᱢᱟᱱᱮ A ᱨᱮᱫᱚ ᱟᱹᱫᱤ, B ᱨᱮᱫᱚ ᱵᱟᱹᱥᱤ, ᱟᱹᱫᱤᱵᱟᱹᱥᱤ, C ᱨᱮᱫᱚ ᱠᱳᱞᱰ, D ᱨᱮᱫᱚ ᱰᱨᱤᱝᱠᱥ, ᱢᱮᱱᱫᱚ ᱵᱚᱰᱚᱡ ᱦᱟᱺᱰᱤ᱾ ᱟᱪᱪᱷᱟ, ᱱᱩᱠᱤᱱ ᱠᱤᱱ ᱞᱟᱹᱭ ᱥᱚᱫᱚᱨᱟ, ᱦᱤᱞᱤ ᱧᱮᱞ ᱛᱮᱞᱤᱧ ᱞᱟᱹᱭᱮᱜᱼᱟ, ᱯᱚᱨᱚᱠᱚᱜ ᱠᱟᱱᱟᱭ ᱡᱮ ᱢᱤᱫᱴᱮᱱ ᱱᱟᱣᱟ ᱯᱮᱲᱟ ᱠᱚ ᱦᱤᱡᱩᱜᱼᱟ᱾ ᱟᱨ ᱵᱟᱹᱵᱩ ᱜᱮ ᱦᱤᱡᱩᱜ ᱟᱭ ᱠᱟᱛᱷᱟ ᱠᱤᱱ ᱱᱚᱰᱮ ᱠᱤᱱ ᱞᱟᱹᱭ ᱥᱚᱫᱚᱨ ᱠᱮᱜᱼᱟ, ᱵᱮᱴᱟ ᱜᱮ ᱦᱤᱡᱩᱜ ᱟᱭ᱾ ᱛᱚ ᱟᱹᱰᱤ ᱟᱹᱰᱤ ᱥᱟᱨᱦᱟᱣ ᱟᱹᱵᱤᱱᱟᱜ ᱞᱟᱹᱭ ᱦᱤᱥᱟᱹᱵ ᱛᱮ᱾ ᱛᱚ ᱵᱮᱴᱟ ᱵᱟᱹᱵᱩ ᱡᱟᱦᱟᱸᱭ ᱜᱮ ᱦᱟᱸᱜ ᱠᱚ ᱥᱮᱴᱮᱨᱚᱜ ᱠᱟᱱᱟ, ᱡᱮᱢᱚᱱ ᱱᱟᱣᱟ ᱯᱮᱲᱟ ᱠᱚ ᱦᱤᱡᱩᱜᱼᱟ ᱦᱟᱸᱜ ᱟᱹᱰᱤ ᱥᱩᱨ ᱫᱤᱱ ᱵᱷᱤᱛᱤᱨ ᱨᱮ᱾ ᱟᱪᱪᱷᱟ, ᱚᱡᱚᱭ ᱢᱟᱨᱰᱤ ᱚᱯᱷᱤᱥᱤᱭᱟᱞ ᱮᱴ ᱯᱟᱨᱥᱟᱫᱚᱞ, ᱱᱟᱭᱟ ᱧᱩᱛᱩᱢ ᱛᱮ ᱠᱚᱢᱮᱰᱤ ᱵᱮᱱᱟᱣ ᱵᱤᱱ, ᱫᱩᱞᱟᱹᱲ ᱜᱟᱛᱮ, ᱫᱩᱞᱟᱹᱲ ᱜᱟᱛᱮ᱾ ᱟᱹᱰᱤ ᱟᱹᱰᱤ ᱥᱟᱨᱦᱟᱣ᱾ ᱜᱳᱯᱤᱱᱟᱛᱷ, ᱵᱩᱠᱟᱹ ᱥᱚᱲᱮ ᱡᱚᱢ ᱫᱚ ᱞᱟᱹᱭ ᱵᱤᱱᱟ ᱫᱟᱫᱟ᱾ ᱵᱩᱠᱟᱹ ᱥᱚᱲᱮ ᱡᱚᱢ, ᱵᱩᱠᱟᱹ ᱥᱮᱴᱮᱨ ᱞᱮᱱ ᱜᱮ, ᱵᱩᱠᱟᱹ ᱟᱹᱣᱨᱤ ᱥᱮᱴᱮᱨᱚᱜᱼᱟ᱾ ᱵᱩᱠᱟᱹ ᱥᱮᱴᱮᱨ ᱞᱮᱱ ᱜᱮ, ᱛᱟᱨᱯᱚᱨᱮ ᱵᱩᱠᱟᱹ ᱥᱚᱲᱮ ᱡᱚᱢ ᱵᱚᱱ ᱱᱮᱣᱛᱟ ᱵᱚᱱᱟ, ᱪᱮ ᱵᱟᱝ? ᱟᱪᱪᱷᱟ, ᱢᱮᱜᱷᱨᱟ ᱦᱟᱸᱥᱫᱟ, ᱟᱹᱵᱤᱱᱟᱜ ᱱᱟᱹᱭᱦᱟᱹᱨ ᱫᱚ ᱚᱠᱟᱨᱮ? ᱟᱹᱵᱤᱱᱟᱜ ᱟᱹᱛᱩ ᱠᱷᱚᱱ ᱱᱟᱹᱭᱦᱟᱹᱨ ᱫᱚ ᱛᱤᱱᱟᱹᱜ ᱥᱟᱺᱜᱤᱧ ᱨᱮ? ᱵᱞᱚᱜ ᱵᱷᱤᱰᱤᱭᱳ ᱨᱮ ᱱᱟᱹᱭᱦᱟᱹᱨ ᱪᱟᱞᱟᱜ ᱫᱩᱧ ᱧᱮᱞ ᱟᱠᱟᱫ ᱜᱮᱭᱟ, ᱢᱮᱱᱠᱷᱟᱱ ᱱᱟᱹᱭᱦᱟᱹᱨ ᱛᱟᱢ ᱵᱟᱹᱧ ᱵᱟᱲᱟᱭᱟ᱾ ᱟᱪᱪᱷᱟ, ᱟᱪᱪᱷᱟ᱾ ᱟᱹᱛᱩ ᱠᱚᱲᱟᱯᱟᱲᱟ, ᱟᱹᱛᱩ ᱠᱚᱲᱟᱯᱟᱲᱟ ᱠᱷᱚᱡ ᱮᱢ ᱡᱩᱫᱤ ᱟᱞᱮ ᱚᱲᱟᱜ ᱠᱷᱚᱡ ᱠᱟᱹᱴᱤᱡ, ᱚᱲᱟᱜ ᱴᱚᱞᱟ ᱵᱷᱤᱛᱤᱨ ᱨᱮ ᱚᱲᱟᱜ ᱦᱮᱱᱟᱜᱼᱟ, ᱚᱱᱠᱟᱛᱮ ᱪᱟᱞᱟᱜ ᱟᱢ ᱡᱩᱫᱤ ᱢᱩᱨᱩᱢ ᱥᱚᱲᱚᱠ ᱧᱟᱢᱚᱜᱼᱟ, ᱢᱩᱨᱩᱢ ᱥᱚᱲᱚᱠ ᱯᱚᱨᱮ ᱠᱚᱝᱠᱨᱤᱴ ᱥᱚᱲᱚᱠ, ᱤᱱᱟᱹ ᱯᱚᱨᱮ ᱯᱤᱪᱚ ᱥᱚᱲᱚᱠ ᱨᱮᱢ ᱩᱰᱩᱠᱚᱜᱼᱟ᱾ ᱯᱤᱪᱚ ᱥᱚᱲᱚᱠ ᱨᱮ ᱡᱟᱦᱟᱸ ᱨᱮᱢ ᱩᱰᱩᱠᱚᱜ ᱠᱟᱱᱟ, ᱚᱱᱟ ᱫᱚ ᱦᱟᱸᱜ ᱟᱞᱮᱭᱟᱜ ᱴᱚᱞᱟ ᱨᱮᱱᱟᱜ ᱛᱟᱞᱟ ᱴᱚᱞᱟ ᱠᱟᱱᱟ, ᱱᱟᱛᱮ ᱨᱮ ᱡᱟᱦᱮᱨ ᱛᱟᱦᱮᱱᱟ, ᱱᱚᱛᱮ ᱨᱮ ᱯᱟᱛᱨᱚ ᱴᱚᱞᱟ ᱛᱟᱦᱮᱱᱟ, ᱢᱮᱱᱫᱚ ᱯᱮᱲᱟ ᱴᱚᱞᱟ ᱛᱟᱦᱮᱱᱟ᱾ ᱚᱸᱰᱮ ᱠᱷᱚᱡ ᱡᱩᱫᱤ ᱦᱟᱱᱛᱮᱢ ᱪᱟᱞᱟᱜ ᱠᱟᱱᱟ ᱥᱤᱫᱷᱟᱹ ᱦᱟᱱᱛᱮ, ᱢᱟᱱᱮ ᱦᱟᱱᱟ ᱦᱟᱱᱛᱮ, ᱢᱟᱱᱮ ᱦᱟᱱᱮ ᱦᱟᱱᱛᱮ, ᱦᱮᱸ, ᱢᱟᱲᱟᱝ ᱥᱮᱫ, ᱱᱚᱲᱜᱚᱡᱟ ᱥᱮᱱ᱾ ᱛᱚ ᱚᱱᱠᱟᱛᱮ ᱢᱚᱫᱷᱩᱨᱤ ᱟᱹᱛᱩ ᱧᱟᱢᱚᱜᱼᱟ, ᱤᱴᱟᱹᱦᱟᱹᱨ ᱟᱹᱛᱩ ᱧᱟᱢᱚᱜᱼᱟ, ᱠᱩᱭᱰᱤ ᱟᱹᱛᱩ ᱧᱟᱢᱚᱜᱼᱟ᱾ ᱤᱱᱟᱹ ᱯᱚᱨᱮ ᱢᱤᱫᱴᱮᱱ ᱯᱚᱞᱚ ᱧᱟᱢᱚᱜᱼᱟ᱾ ᱯᱚᱞᱚ ᱨᱮᱫᱚ ᱵᱟᱢ ᱟᱬᱜᱚᱱᱟ, ᱯᱚᱞᱚ ᱥᱤᱫᱷᱟᱹᱢ ᱯᱟᱨᱚᱢᱚᱜᱼᱟ᱾ ᱯᱚᱞᱚ ᱥᱤᱫᱷᱟᱹᱢ ᱯᱟᱨᱚᱢᱮᱱ ᱛᱟᱭᱚᱢ ᱦᱟᱱᱛᱮ ᱨᱮ ᱱᱚᱲᱜᱚᱡᱟ ᱪᱷᱚᱠᱚ ᱧᱟᱢᱚᱜᱼᱟ, ᱚᱸᱰᱮ ᱦᱚᱸ ᱵᱟᱢ ᱠᱤᱨᱤᱧᱟ ᱪᱮᱫ ᱦᱚᱸ, ᱥᱤᱫᱷᱟᱹ ᱜᱮᱢ ᱯᱟᱨᱚᱢ ᱪᱟᱞᱟᱜᱼᱟ᱾ ᱪᱟᱞᱟᱣᱮᱱ ᱯᱚᱨᱮ ᱱᱚᱲᱜᱚᱡᱟ ᱠᱚᱞᱮᱡᱽ ᱧᱟᱢᱚᱜᱼᱟ, ᱚᱸᱰᱮ ᱦᱚᱸ ᱠᱚᱞᱮᱡᱽ ᱠᱩᱲᱤ ᱠᱚ ᱠᱷᱟᱹᱞᱤᱢ ᱠᱚᱭᱚᱜ ᱵᱟᱲᱟ ᱠᱚᱣᱟ ᱱᱟᱥᱮᱱᱟᱜ, ᱚᱸᱰᱮ ᱠᱚ ᱛᱤᱸᱜᱩ ᱠᱚᱜᱼᱟ ᱫᱩᱣᱟᱹᱨ ᱠᱚᱨᱮ, ᱚᱸᱰᱮ ᱠᱚᱭᱚᱜ ᱵᱟᱲᱟ ᱠᱟᱛᱮᱢ ᱯᱟᱨᱚᱢ ᱪᱟᱞᱟᱜᱼᱟ, ᱯᱟᱨᱚᱢ ᱪᱟᱞᱟᱜᱼᱟᱢ, ᱯᱟᱨᱚᱢ ᱪᱟᱞᱟᱜᱼᱟᱢ, ᱯᱟᱨᱚᱢ ᱪᱟᱞᱟᱜᱼᱟ, ᱥᱚᱵᱟᱱᱰᱤ ᱪᱷᱚᱠᱚ ᱧᱟᱢᱚᱜᱼᱟ᱾ ᱥᱚᱵᱟᱱᱰᱤ ᱪᱷᱚᱠᱚ ᱨᱮ ᱯᱟᱱ ᱟᱞᱚᱢ ᱠᱤᱨᱤᱧᱟ, ᱚᱸᱰᱮ ᱢᱤᱫᱴᱟᱝ ᱵᱩᱲᱦᱤ ᱢᱤᱫᱴᱟᱝ ᱮ ᱫᱚᱠᱟᱱᱮᱜᱼᱟ, ᱦᱟᱲᱟᱢ ᱢᱤᱫᱴᱟᱝ ᱮ ᱫᱚᱠᱟᱱᱮᱜᱼᱟ, ᱠᱚᱲᱟ ᱢᱤᱫᱴᱟᱝ ᱮ ᱫᱚᱠᱟᱱᱮᱜᱼᱟ᱾ ᱯᱟᱱ ᱚᱸᱰᱮ ᱡᱚᱢ ᱞᱮᱠᱷᱟᱱ ᱚᱸᱰᱮ ᱜᱮ ᱛᱤᱸᱜᱩ ᱥᱟᱱᱟᱢᱟ, ᱚᱸᱰᱮ ᱟᱨᱦᱚᱸ ᱠᱳᱞᱰ ᱰᱨᱤᱝᱠᱥ ᱠᱚ ᱧᱩ ᱥᱟᱱᱟᱢᱟ᱾ ᱚᱸᱰᱮ ᱠᱷᱚᱡ ᱥᱤᱫᱷᱟᱹ ᱡᱩᱫᱤᱢ ᱪᱟᱞᱟᱜᱼᱟ ᱵᱟᱞᱮᱥᱚᱨ, ᱥᱚᱨᱤ, ᱵᱟᱹᱨᱤᱯᱟᱫᱟ, ᱵᱟᱹᱨᱤᱯᱟᱫᱟ ᱥᱚᱲᱚᱠ ᱪᱟᱞᱟᱣ ᱠᱟᱱᱟ, ᱵᱟᱹᱨᱤᱯᱟᱫᱟ ᱥᱚᱲᱚᱠ ᱛᱮᱫᱚ ᱵᱟᱢ ᱪᱟᱞᱟᱜᱼᱟ᱾ ᱚᱸᱰᱮ ᱠᱷᱚᱡ ᱡᱚᱡᱚᱢ ᱯᱟᱥᱴᱟ ᱥᱚᱲᱚᱠ ᱟᱹᱪᱩᱨ ᱟᱠᱟᱱᱟ, ᱚᱱᱟ ᱫᱚ ᱵᱮᱝᱜᱚᱞ ᱵᱚᱞᱚ ᱟᱠᱟᱱᱟ᱾ ᱵᱮᱝᱜᱚᱞ ᱵᱚᱞᱚ ᱟᱠᱟᱱᱟ, ᱚᱱᱟ ᱵᱮᱝᱜᱚᱞ ᱥᱚᱲᱚᱠ ᱛᱮᱢ ᱪᱟᱞᱟᱜᱼᱟ, ᱵᱮᱝᱜᱚᱞ ᱫᱚ ᱵᱟᱢ ᱥᱮᱴᱮᱨᱚᱜᱼᱟ, ᱤᱱᱟᱹ ᱢᱟᱲᱟᱝ ᱨᱮ ᱥᱚᱵᱟᱱᱰᱤ ᱟᱹᱛᱩ ᱧᱟᱢᱚᱜᱼᱟ᱾ ᱚᱱᱮ ᱚᱱᱟ ᱟᱹᱛᱩ, ᱡᱟᱦᱟᱸ ᱠᱤ ᱢᱤᱫᱴᱟᱝ ᱥᱚᱲᱚᱠ ᱫᱚ ᱵᱷᱟᱹᱫᱩᱣᱟᱹ ᱥᱮᱫ ᱪᱟᱞᱟᱣᱮᱱᱟ, ᱢᱤᱫᱴᱟᱝ ᱫᱚ ᱪᱟᱞᱟᱣᱮᱱᱟ ᱵᱚᱰᱟᱢᱟᱨᱟ ᱥᱮᱫ᱾ ᱚᱱᱮ ᱚᱱᱟ ᱛᱟᱞᱟᱨᱮ ᱮᱱᱮ ᱮᱱᱮ ᱪᱷᱚᱠ, ᱮᱱᱮ ᱮᱸᱰᱮ ᱜᱮ ᱥᱩᱨ ᱨᱮᱜᱮ ᱢᱤᱫᱴᱟᱝ ᱚᱲᱟᱜ ᱦᱮᱱᱟᱜᱼᱟ᱾ ᱚᱱᱮ ᱚᱱᱟ ᱚᱲᱟᱜ ᱜᱮ ᱥᱚᱵᱟᱱᱰᱤ ᱟᱹᱛᱩ ᱨᱮᱱᱟᱜ ᱢᱤᱫᱴᱟᱝ ᱚᱲᱟᱜ ᱠᱚ ᱢᱮᱛᱟᱜ ᱠᱟᱱᱟ, ᱢᱩᱪᱟᱹᱫ ᱚᱲᱟᱜ ᱞᱮᱠᱟ ᱠᱚ ᱞᱟᱹᱭᱟ᱾ ᱚᱱᱟ ᱫᱚ ᱦᱟᱸᱜ ᱚᱱᱮ ᱚᱸᱰᱮ ᱜᱮ ᱦᱟᱸᱜ ᱤᱧᱟᱹᱜ ᱱᱟᱹᱭᱦᱟᱹᱨ ᱢᱮᱱᱛᱮ ᱤᱧ ᱫᱩᱧ ᱵᱟᱰᱟᱭᱟ, ᱦᱚᱲ ᱫᱚ ᱚᱠᱟᱨᱮ ᱦᱟᱸᱜ ᱠᱚ ᱵᱟᱰᱟᱭᱟ ᱚᱱᱟ ᱫᱚ ᱵᱟᱹᱧ ᱵᱟᱰᱟᱭᱟ᱾ ᱟᱪᱪᱷᱟ, ᱢᱟ ᱛᱚᱵᱮ, ᱢᱟ ᱮᱱᱠᱷᱟᱱ᱾ ᱩᱱᱤ ᱫᱚᱢ ᱦᱮᱡ ᱦᱚᱪᱚᱭᱮ ᱞᱟᱜᱟᱫ ᱥᱮ ᱪᱮᱫ? ᱟᱫᱚ ᱵᱟᱝᱟ, ᱚᱱᱟ ᱞᱟᱹᱭ ᱠᱮᱫ ᱪᱮ, ᱦᱳᱭ, ᱞᱟᱹᱭᱮᱫᱼᱟ, ᱵᱟᱹᱧ ᱴᱷᱤᱠᱟᱹ ᱠᱟᱜᱼᱟ, ᱚᱱᱟ ᱠᱟᱛᱷᱟ ᱴᱤᱧ ᱞᱟᱹᱭ ᱥᱚᱫᱚᱨ ᱟᱫᱮᱭᱟ᱾ ᱟᱪᱪᱷᱟ, ᱢᱟ ᱛᱚᱵᱮ, ᱴᱷᱤᱠᱟᱹ ᱠᱮᱫᱼᱟ ᱵᱮᱱ ᱯᱩᱨᱟᱹ ᱯᱨᱚᱯᱚᱨ᱾ ᱟᱨ ᱤᱧ ᱢᱟ ᱦᱟᱸᱜ ᱠᱚᱲᱟᱯᱟᱲᱟᱧ ᱞᱟᱹᱭᱱᱟ, ᱟᱨ ᱱᱟᱹᱭᱦᱟᱹᱨ ᱫᱚ ᱦᱟᱸᱜ ᱥᱚᱵᱟᱱᱰᱤ, ᱥᱚᱵᱟᱱᱰᱤ ᱠᱚ ᱢᱮᱛᱟᱜ ᱠᱟᱱᱟ᱾ ᱟᱪᱪᱷᱟ, ᱟᱪᱪᱷᱟ, ᱟᱡ ᱵᱟᱵᱟ ᱧᱩᱛᱩᱢ ᱫᱚ ᱢᱮᱜᱷᱨᱟᱡᱽ ᱢᱩᱨᱢᱩ, ᱦᱮᱸ, ᱢᱮᱜᱷᱨᱟᱡᱽ ᱢᱩᱨᱢᱩ᱾ ᱟᱨ ᱱᱩᱭ ᱫᱚ ᱦᱩᱰᱤᱧ ᱦᱚᱯᱚᱱ ᱮᱨᱟ ᱛᱟᱠᱚ, ᱱᱩᱭ ᱫᱚ ᱦᱟᱸᱜ ᱢᱚᱱᱥᱟ ᱢᱩᱨᱢᱩ ᱠᱚ ᱢᱮᱛᱟᱭᱟ, ᱟᱹᱛᱩ ᱨᱮᱫᱚ ᱢᱚᱱᱥᱟ ᱢᱩᱨᱢᱩ᱾ ᱟᱨ ᱵᱮᱥ ᱧᱩᱛᱩᱢ ᱫᱚ ᱦᱟᱸᱜ ᱨᱟᱱᱚ ᱢᱩᱨᱢᱩ᱾ ᱟᱨ ᱤᱧ ᱫᱚ ᱦᱟᱸᱜ ᱰᱩᱵᱞᱩ ᱠᱚ ᱦᱚᱦᱚᱣᱟᱹᱧᱟ, ᱤᱭᱟᱹ, ᱴᱤᱯᱞᱩ ᱠᱚ ᱦᱚᱦᱚᱣᱟᱹᱧᱟ ᱚᱲᱟᱜ ᱨᱮᱫᱚ, ᱟᱹᱛᱩ ᱨᱮᱫᱚ᱾ ᱟᱨ ᱤᱧ ᱫᱚ ᱦᱟᱸᱜ, ᱤᱧ ᱵᱟᱵᱟ ᱧᱩᱛᱩᱢ ᱫᱚ ᱨᱟᱢᱚ ᱥᱚᱨᱮᱱ, ᱦᱮᱸ, ᱨᱟᱢᱚ ᱥᱚᱨᱮᱱ, ᱤᱧ ᱫᱚ ᱦᱟᱸᱜ ᱵᱟᱦᱟᱫᱩᱨ ᱥᱚᱨᱮᱱ, ᱵᱟᱦᱟᱫᱩᱨ ᱠᱚ ᱧᱩᱛᱩᱢ ᱠᱟᱹᱧᱟ, ᱵᱟᱦᱟᱫᱩᱨ ᱥᱚᱨᱮᱱ᱾ ᱵᱷᱟᱫᱚᱨ ᱵᱚᱸᱜᱟ ᱥᱮᱫ᱾ ᱦᱳᱭ, ᱵᱷᱟᱫᱚᱨ ᱵᱚᱸᱜᱟ ᱫᱚ ᱵᱟᱦᱟᱫᱩᱨ, ᱵᱟᱦᱟᱫᱩᱨ ᱥᱚᱨᱮᱱ᱾ ᱟᱪᱪᱷᱟ, ᱟᱪᱪᱷᱟ, ᱠᱟᱹᱱᱦᱩ, ᱟᱪᱪᱷᱟ, ᱟᱨ ᱪᱮᱫ ᱤᱧ ᱞᱟᱹᱭᱟ? ᱦᱳᱭ, ᱤᱱᱠᱟᱹ ᱠᱷᱟᱱ ᱜᱮ᱾ ᱦᱮᱸ᱾ ᱟᱪᱪᱷᱟ, ᱵᱟᱵᱟ ᱫᱚᱭ ᱵᱚᱸᱜᱟ ᱛᱟᱞᱟ ᱟᱠᱟᱱᱟ, ᱩᱱᱤ ᱫᱚ ᱥᱚᱨᱚᱜᱽ ᱥᱮᱨᱢᱟ ᱨᱮ ᱦᱮᱱᱟᱭ, ᱱᱩᱭ ᱵᱟᱵᱟ ᱦᱚᱸᱭ ᱵᱚᱸᱜᱟ ᱛᱟᱞᱟ ᱟᱠᱟᱱᱟ, ᱩᱱᱤ ᱦᱚᱸ ᱥᱚᱨᱚᱜᱽ ᱥᱮᱨᱢᱟ ᱨᱮ ᱦᱮᱱᱟᱭ᱾ ᱟᱭᱳ ᱦᱮᱱᱟᱭ ᱚᱲᱟᱜ ᱨᱮ, ᱤᱧ ᱟᱭᱳ, ᱟᱨ ᱱᱩᱭ ᱟᱭᱳ ᱦᱚᱸ ᱟᱠᱚ ᱚᱲᱟᱜ ᱨᱮ ᱦᱮᱱᱟᱭᱟ᱾ ᱢᱮᱱᱫᱚ ᱱᱚᱜᱼᱚᱭ ᱱᱚᱝᱠᱟ ᱠᱟᱛᱷᱟ᱾ ᱦᱮᱸ, ᱤᱱᱟᱹᱜ ᱜᱮ ᱠᱩᱞᱤ ᱟᱠᱟᱫ ᱢᱮᱭᱟᱭ᱾ ᱟᱪᱪᱷᱟ, ᱠᱷᱟᱹᱞᱤ ᱱᱟᱹᱭᱦᱟᱹᱨ ᱚᱠᱟᱨᱮ? ᱦᱮᱸ᱾ ᱟᱠᱚ ᱦᱚᱸ ᱟᱡ ᱪᱮᱛᱟᱱ ᱠᱚ ᱯᱮ ᱵᱚᱭᱦᱟ ᱦᱮᱱᱟᱜ ᱠᱚᱣᱟ, ᱤᱧ ᱪᱮᱛᱟᱱ ᱠᱚ ᱯᱮ ᱵᱚᱭᱦᱟ ᱦᱮᱱᱟᱜ ᱞᱮᱭᱟ᱾ ᱟᱞᱮ ᱫᱚ ᱮᱠᱷᱮᱱ ᱠᱚᱲᱟ, ᱟᱨ ᱱᱩᱠᱩ ᱫᱚ ᱟᱡ ᱫᱟᱹᱭ ᱛᱟᱹᱠᱤᱱ ᱵᱟᱨ ᱦᱚᱲ, ᱟᱡ ᱫᱟᱫᱟ ᱢᱤᱫᱴᱟᱝ᱾ ᱱᱚᱜᱼᱚᱭ ᱱᱚᱝᱠᱟ ᱠᱟᱛᱷᱟ᱾ ᱟᱠᱚ ᱦᱚᱸ ᱯᱩᱱ ᱦᱚᱲ, ᱟᱞᱮ ᱦᱚᱸ ᱯᱩᱱ ᱦᱚᱲ᱾ ᱟᱪᱪᱷᱟ, ᱟᱪᱪᱷᱟ᱾ ᱱᱩᱭ ᱦᱚᱸ ᱜᱤᱫᱽᱨᱟᱹ ᱨᱮᱫᱚ ᱤᱴᱟᱹ ᱵᱷᱟᱹᱴᱤ ᱨᱮ ᱦᱟᱨᱟ ᱟᱠᱟᱱᱟᱭ, ᱤᱴᱟᱹ ᱵᱷᱟᱹᱴᱤ ᱨᱮ ᱡᱟᱱᱟᱢ ᱞᱮᱱᱟᱭ, ᱤᱴᱟᱹ ᱵᱷᱟᱹᱴᱤ ᱨᱮ ᱦᱟᱨᱟ ᱟᱠᱟᱱᱟᱭ᱾ ᱟᱡ ᱵᱟᱵᱟ ᱫᱚ ᱤᱴᱟᱹ ᱢᱤᱥᱛᱨᱤ, ᱯᱟᱠᱟ ᱢᱤᱥᱛᱨᱤ ᱛᱟᱦᱮᱸ ᱠᱟᱱᱟᱭ᱾ ᱤᱧ ᱵᱟᱵᱟ ᱦᱚᱸ ᱤᱴᱟᱹ ᱵᱷᱟᱹᱴᱤ ᱨᱮ, ᱤᱧ ᱦᱚᱸ ᱤᱴᱟᱹ ᱵᱷᱟᱹᱴᱤ ᱨᱤᱧ ᱡᱟᱱᱟᱢ ᱟᱠᱟᱱᱟ, ᱤᱴᱟᱹ ᱵᱷᱟᱹᱴᱤ ᱨᱤᱧ ᱦᱟᱨᱟ ᱟᱠᱟᱱᱟ᱾ ᱤᱧ ᱵᱟᱵᱟ ᱦᱚᱸ ᱯᱟᱠᱟ ᱢᱤᱥᱛᱨᱤ ᱜᱮ ᱛᱟᱦᱮᱸ ᱠᱟᱱᱟᱭ, ᱤᱴᱟᱹ ᱵᱷᱟᱹᱴᱤ ᱨᱮ ᱠᱟᱹᱢᱤ ᱵᱟᱲᱟᱭ ᱛᱟᱦᱮᱸᱫ᱾ ᱟᱪᱪᱷᱟ, ᱛᱚ ᱱᱮᱠᱥᱴ ᱠᱚᱢᱮᱱᱴ ᱥᱮᱱ ᱵᱚᱱ ᱥᱮᱱᱚᱜᱼᱟ᱾ ᱱᱮᱠᱥᱴ ᱠᱚᱢᱮᱱᱴ ᱱᱚᱰᱮ ᱠᱟᱹᱱᱦᱩ ᱢᱩᱨᱢᱩ, ᱠᱟᱹᱱᱦᱩ ᱢᱩᱨᱢᱩ, ᱳᱠᱮ ᱫᱟᱫᱟ, ᱳᱠᱮ ᱫᱟᱫᱟ ᱠᱤᱱ ᱞᱟᱹᱭᱟ, ᱳᱠᱮ, ᱟᱹᱞᱤᱧ ᱯᱟᱦᱴᱟ ᱠᱷᱚᱱ ᱦᱚᱸ ᱳᱠᱮ᱾ ᱟᱪᱪᱷᱟ, ᱱᱚᱵᱤᱱ ᱦᱮᱢᱵᱨᱚᱢ ᱴᱟᱭᱴᱮᱞ, ᱵᱟᱝᱜᱤᱧ ᱠᱩᱥᱤᱭᱟᱢ ᱨᱮᱦᱚᱸ ᱫᱚᱢᱤᱧ ᱩᱭᱦᱟᱹᱨ ᱢᱮᱭᱟ᱾ ᱤᱧ ᱜᱮ ᱱᱚᱵᱤᱱ ᱦᱮᱢᱵᱨᱚᱢ, ᱵᱟᱹᱨᱯᱟᱫᱟ ᱠᱷᱚᱱ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ ᱱᱚᱵᱤᱱ ᱦᱮᱢᱵᱨᱚᱢ ᱛᱟᱹᱠᱤᱱ, ᱵᱟᱝᱜᱤᱧ ᱠᱩᱥᱤᱭᱟᱢ ᱨᱮᱦᱚᱸ ᱫᱚᱢᱤᱧ ᱩᱭᱦᱟᱹᱨ ᱢᱮᱭᱟ᱾ ᱟᱹᱰᱤ ᱟᱹᱰᱤ ᱥᱟᱨᱦᱟᱣ, ᱟᱹᱰᱤ ᱵᱮᱥ ᱴᱟᱭᱴᱮᱞ ᱠᱤᱱ ᱮᱢ ᱠᱮᱜᱼᱟ᱾ ᱨᱩᱭᱦᱟᱹ ᱢᱟᱨᱰᱤ, ᱡᱚᱦᱟᱨ ᱜᱮ ᱵᱮᱥ ᱫᱟᱫᱟ, ᱟᱹᱰᱤ ᱱᱟᱯᱟᱭ ᱥᱚᱸᱰᱮ ᱛᱮᱞᱟ ᱞᱤᱧ, ᱨᱩᱭᱦᱟᱹ ᱢᱟᱨᱰᱤ, ᱱᱟᱭᱦᱟᱥᱚᱲ ᱠᱷᱚᱱ ᱞᱤᱧ ᱞᱟᱹᱭᱮᱜᱼᱟ, ᱟᱹᱰᱤ ᱟᱹᱰᱤ ᱥᱟᱨᱦᱟᱣ᱾ ᱟᱪᱪᱷᱟ, ᱵᱤᱠᱨᱚᱢ ᱢᱟᱨᱰᱤ ᱚᱯᱷᱤᱥᱤᱭᱟᱞ, ᱵᱮᱥ ᱫᱟᱫᱟ ᱟᱨ ᱦᱤᱞᱤ, ᱥᱟᱸᱜᱟᱛ ᱠᱩᱲᱤᱭᱟᱜ ᱱᱟᱢᱵᱟᱨ ᱮᱢᱚᱜ ᱵᱤᱱ ᱥᱮ, ᱟᱹᱛᱩ ᱨᱤᱱ ᱨᱮᱦᱚᱸ, ᱦᱩᱲᱩ ᱨᱚᱦᱚᱭ ᱥᱚᱢᱚᱭ ᱨᱮᱫᱚ ᱵᱟᱹᱨᱩ ᱫᱚ ᱵᱤᱞᱤᱜ ᱜᱮᱭᱟ ᱟᱨ ᱥᱟᱸᱜᱟᱛ ᱠᱩᱲᱤ ᱱᱟᱢᱵᱟᱨ ᱵᱟᱭ ᱮᱢᱚᱜ ᱠᱷᱟᱱ ᱟᱞᱮ ᱫᱚᱞᱮ ᱵᱟᱹᱦᱩ ᱜᱮᱭᱟ᱾ ᱟᱹᱰᱤ ᱟᱹᱰᱤ ᱥᱟᱨᱦᱟᱣ, ᱟᱹᱰᱤ ᱵᱮᱥ ᱠᱟᱛᱷᱟ ᱵᱤᱱ ᱞᱟᱹᱭ ᱮᱫᱟ, ᱥᱟᱸᱜᱟᱛ ᱠᱩᱲᱤ ᱱᱚᱢᱵᱚᱨ᱾ ᱴᱷᱤᱠ ᱜᱮᱭᱟ, ᱧᱟᱢ ᱵᱟᱲᱟ ᱠᱟᱛᱮ ᱦᱟᱸᱜ ᱞᱤᱧ ᱵᱷᱮᱡᱟ ᱜᱚᱫ ᱠᱟᱜᱼᱟ, ᱦᱮᱸ᱾ ᱟᱪᱪᱷᱟ, ᱵᱩᱨᱦᱟᱱ ᱦᱮᱢᱵᱨᱚᱢ, ᱱᱚᱰᱮ, ᱥᱚᱨᱮᱱ ᱜᱚᱢᱠᱮ, ᱥᱟᱺᱜᱤᱧ ᱠᱷᱚᱱ ᱜᱮ ᱡᱚᱦᱟᱨ᱾ ᱟᱹᱞᱤᱧᱟᱜ ᱠᱷᱚᱱᱟᱜ ᱱᱮᱦᱚᱨ, ᱟᱹᱞᱤᱧᱟᱜ ᱱᱟᱛᱮ ᱠᱷᱚᱱᱟᱜ ᱱᱮᱦᱚᱨ, ᱥᱚᱨᱴ ᱵᱷᱤᱰᱤᱭᱳ ᱵᱤᱱ ᱵᱮᱱᱟᱣᱮᱫᱼᱟ, ᱟᱸᱡᱚᱢ ᱟᱫᱟᱞᱤᱧ ᱠᱷᱚᱵᱚᱨ, ᱵᱮᱱᱟᱣ ᱵᱤᱱ ᱥᱮ᱾ ᱱᱚᱣᱟ ᱧᱩᱛᱩᱢ ᱛᱮ, ᱟᱹᱰᱤ ᱜᱮ ᱥᱚᱨᱚᱢ᱾ ᱯᱟᱹᱱᱰᱩ ᱢᱩᱱᱜᱟᱹ ᱟᱲᱟᱜ ᱨᱮ ᱵᱮᱨᱮᱞ ᱥᱟᱥᱟᱝ᱾ ᱯᱟᱹᱱᱰᱩ ᱢᱩᱱᱜᱟᱹ ᱟᱲᱟᱜ ᱨᱮ ᱵᱮᱨᱮᱞ ᱥᱟᱥᱟᱝ᱾ ᱴᱟᱭᱴᱮᱞ᱾ ᱦᱳᱭ, ᱟᱲᱟᱜ ᱨᱮ ᱵᱮᱨᱮᱞ ᱥᱟᱥᱟᱝ᱾ ᱟᱹᱰᱤ ᱟᱹᱰᱤ ᱥᱟᱨᱦᱟᱣ᱾ ᱢᱟᱫᱷᱚ ᱦᱟᱸᱥᱫᱟ, ᱟᱪᱪᱷᱟ, ᱱᱚᱰᱮ ᱵᱟᱦᱟᱫᱩᱨ ᱫᱟᱫᱟ, ᱟᱢ ᱢᱟ ᱢᱳᱵᱟᱭᱤᱞ ᱱᱚᱢᱵᱚᱨ ᱞᱟᱹᱭ ᱢᱮ, ᱛᱮᱦᱮᱧ ᱜᱮ ᱢᱟᱫᱟ ᱦᱟᱸᱥᱫᱟ ᱟᱹᱛᱩ ᱞᱳᱣᱟᱲᱤ ᱛᱤᱨᱤᱱ᱾ ᱟᱪᱪᱷᱟ, ᱟᱹᱰᱤ ᱟᱹᱰᱤ ᱥᱟᱨᱦᱟᱣ᱾ ᱪᱚᱱᱫᱚᱱ ᱢᱟᱹᱡᱷᱤ, ᱵᱮᱥ ᱫᱟᱫᱟ, ᱤᱧ ᱜᱮ ᱪᱚᱱᱫᱚᱱ ᱢᱟᱹᱡᱷᱤ᱾ ᱟᱪᱪᱷᱟ, ᱦᱟᱹᱛᱤ ᱪᱩᱜᱽᱞᱤ ᱵᱟᱫᱟᱢ ᱯᱟᱦᱟᱲ ᱠᱷᱚᱱ ᱞᱤᱧ ᱞᱟᱹᱭᱮᱜᱼᱟ᱾ ᱚᱠᱚᱭ ᱵᱟᱲᱜᱮ ᱨᱮ ᱥᱟᱜᱟᱞ, ᱥᱟᱢᱤ ᱟᱥᱟᱢᱤ ᱫᱚ ᱚᱠᱚᱭᱟᱜ? ᱦᱟᱯᱮ ᱵᱟᱹᱧ ᱯᱟᱲᱦᱟᱣ ᱴᱷᱤᱠᱟᱹᱭᱮᱜᱼᱟ᱾ ᱚᱠᱚᱭᱟᱜ ᱵᱷᱟᱹᱨᱤ ᱥᱟᱜᱟᱞ ᱟᱨ ᱟᱥᱟᱢᱤ ᱫᱚ ᱚᱠᱚᱭ? ᱱᱚᱣᱟ ᱥᱚᱨᱴ ᱠᱚᱢᱮᱰᱤ ᱵᱮᱱᱟᱣ ᱵᱤᱱ ᱥᱮ, ᱟᱨᱦᱚᱸ ᱟᱹᱰᱤᱜᱟᱱ ᱵᱮᱥ ᱵᱮᱥ ᱴᱟᱭᱴᱮᱞ ᱞᱤᱧ ᱮᱢᱟ ᱵᱤᱱᱟ᱾ ᱛᱚᱵᱮ ᱥᱟᱹᱜᱩᱱ ᱡᱚᱦᱟᱨ᱾ ᱚᱠᱚᱭᱟᱜ ᱵᱷᱟᱹᱨᱤ ᱥᱮᱸᱜᱮᱞ ᱟᱨ ᱟᱥᱟᱢᱤ ᱫᱚ ᱚᱠᱚᱭ? ᱟᱪᱪᱷᱟ, ᱵᱟᱝ ᱵᱩᱡᱷᱟᱹᱣ ᱥᱟᱹᱵᱤᱛ ᱞᱮᱱᱟ᱾ ᱡᱟᱦᱳ, ᱟᱹᱰᱤ ᱵᱮᱥ ᱴᱟᱭᱴᱮᱞ ᱠᱤᱱ ᱟᱹᱜᱩᱣᱟ, ᱠᱟᱹᱴᱤᱡ ᱠᱚᱨᱮᱠᱥᱚᱱ ᱞᱮᱠᱷᱟᱱ ᱫᱚ ᱜᱟᱱᱚᱜ ᱜᱮᱭᱟ᱾ ᱠᱟᱹᱱᱦᱩᱨᱟᱢ ᱵᱟᱦᱟᱫᱩᱨ ᱫᱟᱫᱟ, ᱟᱯᱮ ᱥᱮᱱ ᱪᱟᱞᱟᱣ ᱦᱩᱭᱩᱜᱼᱟ, ᱟᱯᱮ ᱚᱲᱟᱜ ᱨᱮᱢ ᱵᱟᱥᱟ ᱦᱚᱪᱚᱣᱟ ᱥᱮ ᱵᱟᱝᱟ? ᱱᱤᱦᱟᱹᱛᱤ᱾ ᱱᱤᱦᱟᱹᱛᱤ, ᱱᱤᱦᱟᱹᱛᱤ ᱦᱤᱡᱩᱜ ᱠᱷᱟᱱ ᱯᱮ ᱮᱴᱠᱮᱴᱚᱬᱮ ᱠᱚᱨᱮ ᱫᱚ ᱱᱤᱦᱟᱹᱛᱤ ᱵᱟᱥᱟ ᱦᱚᱪᱚᱣᱟᱜ ᱜᱮᱭᱟᱞᱮ, ᱮᱴᱠᱮᱴᱚᱬᱮ ᱪᱮᱫ ᱦᱚᱸ ᱵᱟᱹᱱᱩᱜᱼᱟ᱾ ᱟᱪᱪᱷᱟ, ᱯᱚᱢᱟ ᱦᱟᱸᱥᱫᱟ, ᱡᱚᱦᱟᱨ ᱜᱮ ᱵᱟᱦᱟᱫᱩᱨ ᱫᱟ, ᱟᱹᱰᱤ ᱡᱷᱟᱠᱟᱥ, ᱤᱧ ᱜᱮ ᱯᱟᱭᱞᱚᱴ ᱪᱚᱠᱚ ᱟᱹᱱᱫᱷᱟᱹᱨᱤ ᱥᱚᱲ ᱠᱷᱚᱱ᱾ ᱟᱹᱰᱤ ᱟᱹᱰᱤ ᱥᱟᱨᱦᱟᱣ᱾ ᱫᱤᱯᱩ ᱢᱩᱨᱢᱩ, ᱵᱮᱥ ᱫᱟᱫᱟ, ᱪᱮᱫ ᱨᱮᱱᱟᱜ ᱠᱮᱢᱮᱨᱟ ᱵᱤᱱ ᱤᱭᱩᱡᱽ ᱮᱜᱼᱟ? ᱠᱮᱢᱮᱨᱟ ᱫᱚ ᱦᱩᱭᱩᱜ ᱠᱟᱱᱟ DSLR camera, ᱱᱚᱣᱟ ᱫᱚ ᱦᱩᱭᱩᱜ ᱠᱟᱱᱟ ᱠᱮᱱᱚᱱ ᱨᱮᱱᱟᱜ᱾ ᱟᱪᱪᱷᱟ, ᱪᱟᱵᱟᱭᱮᱱᱟ᱾ ᱵᱚᱞᱨᱟᱢ ᱢᱟᱨᱰᱤ, ᱫᱟᱫᱟ ᱡᱚᱦᱟᱨ ᱜᱮ, ᱟᱹᱞᱤᱧᱟᱜ ᱥᱟᱜᱮᱱ ᱢᱩᱨᱢᱩ ᱯᱚᱛᱚᱵ ᱧᱩᱛᱩᱢ ᱫᱚ ᱡᱚᱴᱮᱫ ᱛᱮᱢᱟᱢ ᱦᱚᱧᱦᱟᱨ ᱠᱤᱫᱤᱧ, ᱧᱩᱛᱩᱢ ᱛᱮᱢᱟᱢ ᱮᱨᱮᱞ ᱠᱤᱫᱤᱧ, ᱱᱚᱣᱟ ᱴᱟᱭᱴᱮᱞ ᱤᱫᱤ ᱠᱟᱛᱮ ᱢᱤᱫᱴᱟᱝ ᱵᱷᱤᱰᱤᱭᱳ ᱵᱮᱱᱟᱣ ᱵᱤᱱ᱾ ᱡᱚᱴᱮᱫ ᱛᱮᱢᱟᱢ ᱦᱚᱧᱦᱟᱨ ᱠᱤᱫᱤᱧ, ᱧᱩᱛᱩᱢ ᱛᱮᱢᱟᱢ ᱤᱨᱤᱞ ᱠᱤᱫᱤᱧ, ᱱᱚᱣᱟ ᱴᱟᱭᱴᱮᱞ ᱛᱮ᱾ ᱟᱹᱰᱤ ᱟᱹᱰᱤ ᱥᱟᱨᱦᱟᱣ, ᱟᱹᱰᱤ ᱵᱮᱥ ᱴᱟᱭᱴᱮᱞ᱾ ᱨᱩᱥᱤᱠᱟ ᱟᱠᱷᱲᱟ ᱚᱯᱷᱤᱥᱟᱨ, ᱵᱮᱥ ᱫᱟ, ᱟᱹᱰᱤ ᱱᱟᱯᱟᱭ ᱠᱚᱢᱮᱱᱴ ᱨᱤᱯᱞᱟᱭ ᱵᱷᱤᱰᱤᱭᱳ, ᱟᱹᱰᱤ ᱟᱹᱰᱤ ᱥᱟᱨᱦᱟᱣ᱾ ᱦᱳᱭ᱾ ᱵᱟᱹᱵᱩ ᱠᱟᱨᱛᱤᱠ ᱤᱭᱩᱴᱩᱵᱽ ᱪᱮᱱᱮᱞ, ᱟᱹᱞᱤᱧᱟᱜ ᱠᱚᱢᱮᱱᱴ ᱯᱟᱲᱦᱟᱣ ᱤᱫᱤ ᱠᱟᱛᱮ ᱟᱹᱰᱤ ᱟᱹᱰᱤ ᱥᱟᱨᱦᱟᱣ ᱜᱮ ᱫᱟᱫᱟ, ᱟᱹᱰᱤ ᱟᱹᱰᱤ ᱥᱟᱨᱦᱟᱣ᱾ ᱟᱪᱪᱷᱟ, ᱵᱟᱥᱚᱱᱛᱤ ᱞᱟᱞ ᱢᱟᱨᱰᱤ, ᱫᱟᱫᱟ ᱟᱨ ᱦᱤᱞᱤ ᱡᱚᱦᱟᱨ ᱜᱮ, ᱟᱹᱞᱤᱧᱟᱜ ᱵᱷᱤᱰᱤᱭᱳ ᱵᱮᱱᱟᱣ ᱵᱤᱱ ᱥᱮ᱾ ᱦᱟᱲᱟᱢ ᱥᱮᱛᱟᱭ ᱠᱩᱠᱞᱤ ᱠᱟᱱ ᱵᱷᱟᱫᱚᱨ ᱵᱚᱸᱜᱟ ᱛᱤᱥᱚᱜ, ᱟᱹᱞᱤᱧ ᱜᱮ ᱵᱚᱦᱲᱟᱜᱚᱲᱟ ᱯᱷᱩᱞᱠᱩᱥᱢᱤ ᱡᱷᱟᱲᱠᱷᱚᱸᱰ ᱠᱷᱚᱱ ᱞᱤᱧ ᱞᱟᱹᱭᱮᱜᱼᱟ᱾ ᱩᱱᱠᱤᱱ ᱫᱚ ᱡᱷᱟᱲᱠᱷᱚᱸᱰ ᱠᱷᱚᱱ ᱠᱤᱱ ᱞᱟᱹᱭᱮᱜᱼᱟ, ᱵᱩᱡᱷᱟᱹᱣ ᱥᱮ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱛᱮ᱾ ᱛᱚ ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱟᱪᱪᱷᱟ, ᱱᱮᱠᱥᱴ, KM ᱵᱟᱹᱵᱩ ᱤᱭᱩᱴᱩᱵᱽ ᱪᱮᱱᱮᱞ, ᱡᱚᱦᱟᱨ ᱜᱮ ᱵᱟᱦᱟᱫᱩᱨ ᱫᱟᱫᱟ᱾ ᱥᱩᱱᱤᱞ ᱢᱩᱨᱢᱩ, ᱡᱚᱦᱟᱨ ᱜᱮ ᱫᱟᱹᱭ ᱛᱮᱧᱟᱝ, ᱟᱹᱵᱤᱱᱟᱜ ᱵᱷᱤᱰᱤᱭᱳ ᱟᱹᱰᱤᱧ ᱠᱩᱥᱤᱭᱟᱜᱼᱟ, ᱱᱚᱝᱠᱟ ᱜᱮ ᱵᱷᱤᱰᱤᱭᱳ ᱵᱮᱱᱟᱣ ᱵᱤᱱ᱾ ᱯᱷᱨᱚᱢ ᱵᱚᱦᱲᱟᱜᱚᱲᱟ, ᱤᱥᱴ ᱥᱤᱝᱵᱷᱩᱢ, ᱡᱷᱟᱲᱠᱷᱚᱸᱰ ᱠᱷᱚᱱ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ ᱦᱚᱸ᱾ KM ᱵᱟᱹᱵᱩ ᱤᱭᱩᱴᱩᱵᱽ ᱪᱮᱱᱮᱞ, ᱵᱤᱨ ᱨᱮᱢᱟ ᱵᱤᱨ ᱠᱤᱫᱤᱧ, ᱯᱟᱞᱮ ᱜᱟᱛᱮᱢ ᱦᱤᱲᱤᱧ ᱠᱤᱫᱤᱧ᱾ ᱵᱤᱨ ᱨᱮᱢᱟ ᱵᱤᱨ ᱠᱤᱫᱤᱧ, ᱯᱟᱞᱮ ᱜᱟᱛᱮᱢ ᱦᱤᱲᱤᱧ ᱠᱤᱫᱤᱧ᱾ ᱵᱟᱹᱧ ᱦᱤᱲᱤᱧ ᱠᱟᱜ ᱢᱮᱭᱟ᱾ ᱵᱟᱹᱧ ᱦᱤᱲᱤᱧ ᱠᱟᱜ ᱢᱮᱭᱟ᱾ ᱟᱹᱰᱤ ᱪᱚᱨᱚᱠ ᱰᱟᱭᱞᱚᱜᱽ ᱴᱟ ᱵᱩᱡᱷᱟᱹᱜ ᱠᱟᱱᱟ᱾ ᱵᱤᱨ ᱨᱮᱢᱟ ᱵᱤᱨ ᱠᱤᱫᱤᱧ, ᱯᱟᱞᱮ ᱵᱟᱛᱮᱢ ᱦᱤᱲᱤᱧ ᱠᱤᱫᱤᱧ᱾ ᱵᱟᱝ᱾ ᱵᱟᱝᱟ ᱛᱚ? ᱩᱭᱦᱟᱹᱨᱮᱫ ᱢᱮᱜᱮᱭᱟ᱾ ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ᱾ ᱟᱨ ᱱᱚᱰᱮ ᱠᱮ ᱮᱢ ᱵᱟᱹᱵᱩ ᱤᱭᱩᱴᱩᱵᱽ ᱪᱮᱱᱮᱞ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱦᱮᱸ᱾ ᱢᱟᱨᱰᱤ ᱢᱩᱨᱢᱩ ᱚᱯᱷᱤᱥᱤᱭᱟᱞ ᱥᱟᱱᱛᱟᱲᱤ ᱵᱚᱞᱮ ᱵᱮᱥ ᱫᱟᱫᱟ, ᱦᱟᱹᱠᱩ ᱪᱩᱯᱤ ᱨᱮ ᱪᱩᱭᱦᱩᱨ, ᱱᱚᱣᱟ ᱢᱤᱫᱴᱟᱝ ᱵᱮᱱᱟᱣ ᱵᱤᱱ ᱥᱮ᱾ ᱦᱟᱹᱯᱤ ᱪᱩᱯᱤ ᱨᱮ ᱪᱩᱱᱩᱨ, ᱢᱟᱱᱮ ᱦᱟᱹᱠᱩ ᱪᱩᱯᱤ ᱨᱮ ᱪᱩᱱᱩᱨ᱾ ᱦᱮᱸ, ᱡᱩᱱᱩᱨ ᱯᱟᱞᱮ᱾ ᱦᱳᱭ᱾ ᱦᱩᱭ ᱠᱚᱜᱼᱟ᱾ ᱚᱡᱚᱭ ᱠᱤᱥᱠᱩ ᱚᱯᱷᱤᱥᱤᱭᱟᱞ ᱵᱟ, ᱜᱩᱰ ᱤᱵᱷᱤᱱᱤᱝ ᱫᱟᱫᱟ ᱟᱨ ᱦᱤᱞᱤ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱯᱟᱥᱴᱟ᱾ ᱵᱤᱯᱩᱞ, ᱡᱚᱦᱟᱨ ᱜᱮ ᱵᱮᱥ ᱫᱟᱫᱟ, ᱟᱹᱞᱤᱧ ᱜᱮ ᱵᱤᱯᱩᱞ ᱴᱩᱰᱩ from West Bengal, Bardhaman district, Osmanpur ᱠᱷᱚᱱ᱾ ᱴᱟᱭᱴᱮᱞ ᱠᱤᱥᱳᱨ ᱠᱚᱨᱮᱱ ᱦᱚᱯᱚᱱ, ᱠᱤᱥᱟᱹᱬ ᱠᱚᱨᱮᱱ ᱦᱚᱯᱚᱱ ᱮᱨᱟ᱾ ᱥᱟᱹᱨᱩ ᱦᱚᱲᱢᱚ ᱡᱷᱤᱯᱤᱨ ᱡᱷᱤᱯᱤᱨ ᱫᱟᱜ ᱨᱮᱦᱚᱸ ᱵᱷᱤ ᱞᱚᱦᱚᱫᱚᱜ᱾ ᱟᱪᱪᱷᱟ, ᱠᱤᱥᱟᱹᱬ ᱠᱚᱨᱮᱱ ᱦᱚᱯᱚᱱ ᱮᱨᱟ ᱥᱟᱹᱨᱩ ᱦᱚᱲᱢᱚ ᱡᱷᱤᱯᱤᱨ ᱡᱷᱤᱯᱤᱨ ᱫᱟᱜ ᱛᱮᱜᱮ ᱞᱚᱦᱚᱫᱚᱜᱼᱟᱭ᱾ ᱵᱩᱡᱷᱟᱹᱣ ᱪᱮ? ᱚᱱᱟ ᱠᱟᱛᱷᱟ ᱜᱮ ᱞᱟᱹᱭ ᱥᱚᱫᱚᱨ ᱠᱟᱜᱼᱟ᱾ ᱟᱪᱪᱷᱟ, ᱟᱨ ᱪᱳᱭᱛᱚᱱᱭᱚ ᱴᱩᱰᱩ, ᱵᱮᱥ ᱜᱚᱢᱠᱮ ᱡᱚᱦᱟᱨ ᱜᱮ᱾ ᱟᱹᱰᱤ ᱫᱤᱱ ᱦᱩᱭᱱᱟ ᱠᱚᱢᱮᱱᱴ ᱚᱞ ᱞᱟᱹᱜᱤᱫ ᱚᱠᱛᱚ ᱜᱮ ᱵᱟᱹᱞᱤᱧ ᱧᱟᱢ ᱠᱟᱜᱼᱟ, ᱠᱷᱟᱹᱞᱤ ᱠᱚᱜᱮ᱾ ᱠᱤᱱᱛᱩ ᱢᱤᱫ ᱵᱟᱨ ᱦᱟᱯᱛᱟ ᱦᱩᱭᱱᱟ ᱡᱮ ᱡᱚᱜᱟ ᱟᱨ ᱥᱱᱮᱦᱟ ᱫᱚ ᱪᱮᱫᱟᱜ ᱵᱟᱹᱠᱤᱱ ᱧᱮᱞᱚᱜ ᱠᱟᱱᱟ? ᱛᱤᱱᱟᱹᱜ ᱫᱤᱱ ᱞᱟᱹᱜᱤᱫ ᱪᱷᱩᱴᱤ ᱫᱤᱱ ᱠᱤᱱ ᱤᱫᱤ ᱠᱟᱜᱼᱟ ᱥᱮ ᱪᱮᱫ ᱞᱟᱹᱜᱤᱫ ᱡᱮ ᱪᱷᱩᱴᱤ ᱠᱤᱱ ᱢᱤᱫ ᱵᱟᱨ ᱦᱟᱯᱛᱟ ᱡᱚᱜᱟ ᱛᱟᱹᱠᱤᱱ ᱵᱟᱹᱠᱤᱱ ᱧᱮᱞᱚᱜ ᱠᱟᱱᱟ? ᱢᱮᱱᱫᱚ ᱥᱟᱹᱨᱤ ᱠᱟᱛᱷᱟ ᱫᱚ ᱦᱩᱭᱩᱜᱼᱟ, ᱡᱚᱜᱟ ᱛᱟᱹᱠᱤᱱ ᱫᱚ ᱟᱫᱚ ᱵᱟᱹᱠᱤᱱ ᱧᱮᱞᱚᱜᱼᱟ᱾ ᱮᱠᱪᱩᱭᱮᱞᱤ ᱠᱟᱛᱷᱟ ᱫᱚ ᱦᱩᱭᱩᱜ ᱠᱟᱱᱟ, ᱟᱫᱚ ᱵᱟᱹᱠᱤᱱ ᱧᱮᱞᱚᱜᱼᱟ᱾ ᱩᱱᱠᱤᱱ ᱫᱚ ᱦᱟᱸᱜ ᱨᱤᱡᱟᱭᱤᱱ ᱮᱢ ᱦᱚᱴᱚ ᱠᱟᱛᱮᱫ ᱠᱤᱱ ᱪᱟᱞᱟᱣ ᱟᱠᱟᱱᱟ ᱟᱹᱠᱤᱱᱟᱜ ᱮᱴᱟᱜ ᱪᱮᱱᱮᱞ ᱠᱚᱨᱮ ᱦᱟᱸᱜ ᱱᱤᱛᱚᱜ ᱠᱟᱹᱢᱤ ᱵᱟᱠᱷᱨᱟ ᱤᱱᱴᱟᱨᱮᱥᱴ ᱵᱚᱞᱚ ᱠᱟᱜ ᱠᱤᱱᱟ᱾ ᱦᱳᱭ᱾ ᱛᱚ ᱮᱴᱟᱜ ᱪᱮᱱᱮᱞ ᱠᱚᱨᱮ ᱦᱟᱸᱜ ᱠᱤᱱ ᱠᱟᱹᱢᱤᱭᱟ᱾ ᱱᱤᱛᱚᱜ ᱫᱚ ᱦᱟᱸᱜ ᱟᱹᱞᱤᱧ ᱱᱚᱣᱟ ᱪᱮᱱᱮᱞ ᱨᱮᱫᱚ ᱦᱟᱸᱜ ᱵᱟᱹᱠᱤᱱ ᱠᱟᱹᱢᱤ ᱦᱟᱛᱟᱲᱟ᱾ ᱟᱨ ᱫᱚᱨᱠᱟᱨ ᱯᱟᱲᱟᱜ ᱠᱷᱟᱱ ᱛᱤᱥ ᱦᱟᱸᱜ ᱠᱤᱱ ᱠᱟᱹᱢᱤᱭᱟ, ᱟᱨ ᱵᱟᱠᱷᱟᱡ ᱫᱚ ᱦᱟᱸᱜ ᱱᱤᱛ ᱫᱚ ᱦᱟᱸᱜ ᱵᱟᱹᱠᱤᱱ ᱠᱟᱹᱢᱤ ᱦᱟᱛᱟᱲᱟ᱾ ᱱᱤᱛ ᱫᱚ ᱦᱟᱸᱜ ᱮᱴᱟᱜ ᱪᱮᱱᱮᱞ ᱨᱮᱠᱤᱱ ᱠᱟᱹᱢᱤ ᱦᱟᱛᱟᱲᱮᱜᱼᱟ᱾ ᱮᱴᱟᱜ ᱪᱮᱱᱮᱞ ᱨᱮ ᱩᱱᱠᱤᱱᱟᱜ ᱵᱷᱤᱰᱤᱭᱳ ᱯᱮ ᱧᱟᱢ ᱫᱟᱲᱮᱭᱟᱜᱼᱟ᱾ ᱦᱮᱸ᱾ ᱢᱮᱱᱠᱷᱟᱱ ᱟᱹᱞᱤᱧ ᱥᱟᱞᱟᱜ ᱫᱚ ᱵᱟᱯᱮ ᱧᱟᱢ ᱫᱟᱲᱮᱭᱟᱜᱼᱟ᱾ ᱟᱨ ᱱᱤᱛᱚᱜ ᱫᱚ ᱩᱱᱠᱤᱱ ᱫᱚ ᱚᱲᱟᱜ ᱨᱮ ᱢᱮᱱᱟᱜ ᱠᱤᱱᱟ, ᱚᱲᱟᱜ ᱠᱷᱚᱡ ᱦᱟᱸᱜ ᱮᱴᱟᱜ ᱠᱚᱨᱮ ᱪᱮᱱᱮᱞ ᱠᱟᱹᱢᱤ ᱠᱤᱱ ᱪᱟᱞᱟᱜ ᱠᱟᱱᱟ᱾ ᱦᱮᱸ᱾ ᱟᱹᱞᱤᱧ ᱩᱱᱠᱤᱱᱟᱜ ᱰᱤᱴᱮᱞᱥ ᱦᱚᱸ ᱵᱟᱹᱞᱤᱧ ᱫᱚᱦᱚ ᱠᱟᱜᱼᱟ᱾ ᱟᱫᱚ ᱡᱮᱦᱮᱛᱩ ᱱᱚᱰᱮ ᱠᱷᱚᱡ ᱨᱤᱡᱟᱭᱤᱱ ᱠᱟᱛᱮ ᱠᱤᱱ ᱪᱟᱞᱟᱣ ᱟᱠᱟᱱᱟ, ᱟᱨ ᱱᱤᱛ ᱦᱟᱸᱜ ᱟᱫᱚ ᱩᱱᱠᱤᱱ ᱦᱟᱸᱜ ᱵᱟᱹᱠᱤᱱ ᱦᱮᱡ ᱦᱟᱛᱟᱲᱚᱜᱼᱟ ᱱᱤᱛᱚᱜ ᱫᱚ᱾ ᱦᱳᱭ᱾ ᱛᱟᱭᱚᱢ ᱵᱤᱫᱟᱹᱞ ᱧᱮᱞᱟᱵᱚᱱ ᱦᱟᱸᱜ ᱛᱤᱥᱚᱜ᱾ ᱟᱪᱪᱷᱟ, ᱨᱟᱦᱞᱟ ᱨᱤᱢᱤᱞ ᱯᱨᱚᱰᱟᱠᱥᱚᱱ, ᱵᱮᱥ ᱫᱟᱫᱟ, ᱥᱟᱺᱜᱤᱧ ᱠᱷᱚᱱ ᱜᱮ ᱫᱩᱞᱟᱹᱲ ᱡᱚᱦᱟᱨ᱾ ᱪᱮᱫ ᱞᱮᱠᱟᱨᱮ ᱤᱭᱩᱴᱩᱵᱽ ᱪᱮᱱᱮᱞ ᱞᱚᱜᱚᱱ ᱛᱟᱞᱮ ᱜᱨᱳᱜᱼᱟ, ᱚᱱᱟᱛᱮ ᱟᱢᱟᱜ ᱢᱚᱪᱟ ᱠᱷᱚᱱ ᱠᱟᱹᱴᱤᱡ ᱞᱟᱹᱭ ᱥᱚᱫᱚᱨ ᱢᱮ᱾ ᱨᱟᱦᱞᱟ ᱨᱤᱢᱤᱞ ᱯᱨᱚᱰᱟᱠᱥᱚᱱ, ᱨᱟᱦᱞᱟ ᱨᱤᱢᱤᱞ ᱯᱨᱚᱰᱟᱠᱥᱚᱱ, ᱛᱤᱱ ᱵᱷᱳᱨ ᱯᱨᱚᱯᱷᱮᱥᱚᱱᱟᱞ ᱥᱴᱟᱭᱤᱞ ᱛᱮ ᱵᱟᱯᱮ ᱠᱟᱹᱢᱤᱭᱟ, ᱩᱱ ᱵᱷᱳᱨ ᱤᱭᱩᱴᱩᱵᱽ ᱪᱮᱱᱮᱞ ᱵᱟᱝ ᱜᱨᱳᱜᱼᱟ᱾ ᱯᱷᱟᱭᱱᱟᱞ ᱠᱟᱛᱷᱟ᱾ ᱛᱤᱱ ᱵᱷᱳᱨ ᱯᱨᱚᱯᱷᱮᱥᱚᱱᱟᱞ ᱥᱴᱟᱭᱤᱞ ᱛᱮ ᱵᱟᱯᱮ ᱠᱟᱹᱢᱤᱭᱟ, ᱩᱱ ᱵᱷᱳᱨ ᱤᱭᱩᱴᱩᱵᱽ ᱪᱮᱱᱮᱞ ᱵᱟᱝ ᱜᱨᱳᱜᱼᱟ᱾ ᱯᱨᱚᱯᱷᱮᱥᱚᱱᱟᱞ ᱥᱴᱟᱭᱤᱞ ᱛᱮ ᱠᱟᱹᱢᱤ ᱫᱚ ᱚᱠᱟ ᱵᱚᱱ ᱢᱮᱛᱟᱜ ᱠᱟᱱᱟ? ᱥᱮᱛᱟᱜ ᱵᱚᱱ ᱵᱮᱨᱮᱫ ᱮᱱᱟ, ᱥᱮᱛᱟᱜ ᱵᱚᱱ ᱵᱮᱨᱮᱫ ᱮᱱᱟ, ᱯᱷᱨᱮᱥ ᱮᱱᱟ ᱵᱚᱱ᱾ ᱯᱷᱨᱮᱥ ᱢᱮᱱ ᱫᱚ ᱴᱟᱺᱰᱤ ᱡᱚᱝ, ᱤᱡ ᱡᱚᱝ ᱠᱚ, ᱩᱢ ᱛᱩᱯᱩ ᱯᱷᱟᱨᱪᱟ ᱡᱷᱚᱛᱚ ᱪᱟᱵᱟ ᱠᱟᱛᱮ, ᱡᱷᱚᱛᱚ ᱯᱷᱨᱮᱥ ᱵᱨᱮᱠᱯᱷᱟᱥᱴ ᱵᱚᱱ ᱡᱚᱢ ᱠᱮᱜᱼᱟ᱾ ᱦᱳᱭ᱾ ᱡᱚᱢ ᱠᱮᱜᱼᱟ ᱵᱚᱱ, ᱚᱱᱟ ᱠᱟᱹᱢᱤ ᱡᱮᱢᱚᱱ 7ᱴᱟ ᱛᱮ ᱪᱟᱵᱟᱜ ᱫᱚᱨᱠᱟᱨ᱾ ᱦᱳᱭ᱾ 7ᱴᱟ ᱛᱮ ᱪᱟᱵᱟᱭᱮᱱᱟ, ᱤᱱᱟᱹ ᱯᱚᱨᱮ ᱠᱮᱢᱮᱨᱟ ᱵᱚᱱ ᱥᱟᱵ ᱠᱮᱜᱼᱟ, ᱥᱩᱴᱤᱝ ᱵᱚᱱ ᱪᱟᱞᱟᱣᱮᱱᱟ᱾ ᱥᱩᱴᱤᱝ ᱡᱟᱦᱟᱱᱟᱜ ᱜᱮ, ᱟᱢ ᱟᱣᱩᱴᱰᱳᱨ ᱮᱢ ᱥᱩᱴᱤᱝ ᱠᱮᱫ, ᱵᱷᱤᱛᱤᱨ ᱨᱮᱢ ᱥᱩᱴᱤᱝ ᱠᱮᱫ᱾ ᱦᱳᱭ᱾ ᱵᱷᱤᱛᱤᱨ ᱨᱮ ᱥᱩᱴᱤᱝ ᱠᱷᱟᱱ ᱫᱚ ᱮᱠᱞᱟ ᱡᱩᱫᱤ ᱟᱢᱟᱜ ᱨᱳᱥᱴᱤᱝ ᱪᱮᱱᱮᱞ ᱠᱚ ᱦᱮᱱᱟᱜᱼᱟ ᱟᱨ ᱵᱟᱝ ᱱᱚᱝᱠᱟ ᱥᱤᱝᱜᱮᱞ ᱴᱮᱠᱱᱤᱠᱟᱞ ᱪᱮᱱᱮᱞ ᱠᱚ ᱦᱮᱱᱟᱜᱼᱟ, ᱛᱚᱵᱮ ᱫᱚ ᱮᱠᱞᱟ ᱵᱷᱤᱰᱤᱭᱳ ᱜᱮ ᱦᱟᱸᱜ, ᱮᱠᱞᱟ ᱜᱮᱢ ᱥᱩᱴᱤᱝᱟ᱾ ᱟᱨ ᱚᱠᱚᱭ ᱥᱩᱴᱤᱝ ᱵᱟᱞᱟ ᱜᱨᱩᱯ ᱤᱫᱤ ᱠᱟᱛᱮ ᱥᱩᱴᱤᱝᱟ, ᱩᱱᱤ ᱫᱚ ᱵᱟᱦᱨᱮ ᱥᱩᱴᱤᱝ᱾ ᱦᱳᱭ᱾ 7ᱴᱟ ᱯᱚᱨᱮ ᱠᱷᱟᱱ ᱜᱮ ᱥᱩᱴᱤᱝ ᱮᱢ ᱩᱰᱩᱠ ᱮᱱᱟ, ᱵᱟᱥ ᱫᱤᱱ ᱥᱟᱨᱟ ᱥᱩᱴᱤᱝ ᱢᱮ ᱛᱟᱨᱟᱥᱤᱧ ᱫᱷᱟᱹᱵᱤᱡ᱾ ᱛᱟᱨᱟᱥᱤᱧ ᱮᱢ ᱦᱮᱡ ᱮᱱᱟ ᱚᱲᱟᱜ ᱛᱮ, ᱛᱟᱨᱟᱥᱤᱧ ᱫᱩᱥᱨᱟᱹᱢ ᱛᱟᱞᱟᱨᱮᱢ ᱦᱤᱡᱩᱜᱼᱟ ᱫᱟᱠᱟ ᱡᱚᱢ, ᱤᱱᱟᱹ ᱯᱚᱨᱮ ᱛᱟᱨᱟᱥᱤᱧ ᱦᱮᱡ ᱯᱚᱨᱮ ᱫᱩᱥᱨᱟᱹ ᱯᱷᱨᱮᱥ ᱵᱟᱲᱟ ᱠᱟᱛᱮ ᱮᱰᱤᱴᱤᱝ ᱮᱢ ᱫᱩᱲᱩᱵ ᱮᱱᱟ᱾ ᱮᱰᱤᱴᱤᱝ ᱮᱢ ᱫᱩᱲᱩᱵ ᱮᱱᱟ ᱨᱟᱛᱤ 10ᱴᱟ ᱫᱷᱟᱹᱵᱤᱡ᱾ 10ᱴᱟ ᱨᱮ ᱫᱟᱠᱟᱢ ᱡᱚᱢ ᱠᱮᱜᱼᱟ, ᱛᱟᱨᱯᱚᱨᱮᱢ ᱜᱤᱛᱤᱡ ᱮᱱᱟ, ᱛᱟᱨᱯᱚᱨᱮᱢ ᱜᱤᱛᱤᱡ ᱮᱱᱟ, ᱥᱮᱛᱟᱜ ᱮᱢ ᱵᱮᱨᱮᱫ ᱮᱱᱟ, ᱥᱮᱛᱟᱜ ᱵᱮᱨᱮᱫ ᱛᱚᱨᱟ ᱟᱨᱦᱚᱸ ᱯᱷᱨᱮᱥ ᱵᱟᱲᱟ ᱠᱟᱛᱮ ᱟᱨᱦᱚᱸ ᱠᱮᱢᱮᱨᱟᱢ ᱥᱟᱵ ᱠᱮᱜᱼᱟ, ᱟᱨᱦᱚᱸ ᱥᱩᱴᱤᱝ ᱮᱢ ᱩᱰᱩᱠ ᱮᱱᱟ, ᱛᱤᱠᱤᱱ ᱫᱟᱠᱟᱢ ᱡᱚᱢ ᱠᱮᱜᱼᱟ, ᱟᱨᱦᱚᱸ ᱛᱟᱨᱟᱥᱤᱧ ᱮᱢ ᱦᱮᱡ ᱮᱱᱟ, ᱛᱟᱨᱟᱥᱤᱧ ᱯᱚᱨᱮ ᱟᱨᱦᱚᱸ ᱯᱷᱨᱮᱥ ᱵᱟᱲᱟ ᱠᱟᱛᱮ ᱟᱨᱦᱚᱸ ᱮᱰᱤᱴᱤᱝ ᱮᱢ ᱫᱩᱲᱩᱵ ᱮᱱᱟ᱾ ᱱᱚᱜᱼᱚᱭ ᱱᱚᱣᱟ ᱫᱚᱠᱚ ᱢᱮᱛᱟᱜᱼᱟ ᱯᱨᱚᱯᱷᱮᱥᱚᱱᱟᱞ ᱥᱴᱟᱭᱤᱞ᱾ ᱱᱚᱝᱠᱟ ᱠᱟᱹᱢᱤᱭ ᱢᱮ, ᱟᱢ ᱡᱟᱹᱥᱛᱤ ᱵᱟᱝᱟ, ᱢᱤᱫ ᱪᱟᱸᱫᱚ ᱠᱟᱹᱢᱤᱭ ᱢᱮ, ᱪᱮᱱᱮᱞ ᱜᱨᱳᱜ ᱠᱟᱱᱟ ᱥᱮ ᱵᱟᱝᱟ, ᱤᱧ ᱛᱟᱨᱯᱚᱨᱮ ᱞᱟᱹᱭᱟᱹᱧ ᱢᱮ᱾ ᱦᱳᱭ᱾ ᱢᱮᱱᱠᱷᱟᱱ ᱯᱨᱚᱯᱷᱮᱥᱚᱱᱟᱞ ᱥᱴᱟᱭᱤᱞ ᱛᱮ ᱠᱟᱹᱢᱤ ᱞᱟᱹᱠᱛᱤ᱾ ᱰᱮᱞᱤ ᱢᱤᱢᱤᱫᱴᱟᱝ ᱵᱷᱤᱰᱤᱭᱳ ᱟᱲᱟᱜ ᱞᱟᱹᱠᱛᱤ᱾ ᱢᱤᱫ ᱪᱟᱸᱫᱚ ᱨᱮ 30ᱴᱤ ᱵᱷᱤᱰᱤᱭᱳ ᱟᱲᱟᱜ ᱢᱮ, ᱤᱱᱟᱹ ᱛᱟᱭᱚᱢ ᱤᱧ ᱥᱟᱞᱟᱜ ᱨᱚᱯᱚᱲ ᱢᱮ ᱡᱮ, "ᱵᱟᱦᱟᱫᱩᱨ ᱫᱟ, ᱟᱢ ᱫᱚ ᱮᱲᱮᱢ ᱞᱟᱹᱭ ᱠᱮᱜᱼᱟ᱾" ᱟᱪᱪᱷᱟ, ᱪᱟᱵᱟᱭᱮᱱᱟ ᱚᱱᱟ ᱠᱟᱛᱷᱟ᱾ ᱱᱮᱠᱥᱴ, ᱱᱟᱨᱟᱭᱚᱱ ᱢᱟᱹᱡᱷᱤ, ᱡᱚᱦᱟᱨ ᱜᱮ ᱵᱟᱦᱟᱫᱩᱨ ᱫᱟᱫᱟ ᱟᱨ ᱱᱟᱱᱟ ᱦᱤᱱᱤ᱾ ᱴᱟᱭᱴᱮᱞ, ᱧᱤᱫᱟᱹ ᱟᱸᱜᱟᱭᱮᱱᱟ ᱠᱩᱠᱢᱩ ᱛᱟᱦᱮᱸᱭᱮᱱᱟ᱾ ᱟᱨ ᱢᱤᱫᱴᱟᱝ, ᱨᱟᱜ ᱢᱚᱪᱟᱭ ᱞᱟᱸᱫᱟ ᱠᱮᱫ, ᱯᱩᱥᱤ ᱯᱷᱟᱸᱫᱟ ᱠᱮᱫ᱾ ᱦᱮᱸ᱾ ᱞᱟᱸᱫᱟ ᱠᱮᱫ, ᱯᱩᱥᱤ ᱯᱷᱟᱸᱫᱟ ᱠᱮᱫ᱾ ᱤᱧ ᱜᱮ ᱱᱟᱨᱟᱭᱚᱱ ᱥᱚᱨᱮᱱ, ᱟᱹᱛᱩ ᱡᱟᱞᱟᱣᱲᱟ ᱛᱟᱵᱲᱟ ᱵᱚᱞᱮ ᱫᱤᱥᱟᱹ᱾ ᱨᱟᱜ ᱢᱚᱪᱟᱭ ᱞᱟᱸᱫᱟ ᱠᱮᱫ, ᱯᱩᱥᱤ ᱯᱷᱟᱸᱫᱟ ᱠᱮᱫ᱾ ᱨᱟᱜ ᱢᱚᱪᱟᱭ ᱞᱟᱸᱫᱟ ᱠᱮᱫ, ᱯᱩᱥᱤ ᱯᱷᱟᱸᱫᱟ ᱠᱮᱫ᱾ ᱮ ᱜᱚ, ᱦᱮᱸ᱾ ᱠᱟᱹᱴᱤᱡ ᱪᱩᱞᱩᱝ᱾ ᱠᱟᱹᱴᱤᱡ ᱛᱟᱞᱟᱝ? ᱠᱟᱹᱴᱤᱡ ᱛᱟᱞᱟᱝ᱾ ᱚᱠᱟᱛᱮᱢ ᱪᱟᱞᱟᱜᱼᱟ? ᱫᱟᱠᱟ ᱨᱮᱸᱜᱮᱡ ᱠᱤᱫᱤᱧᱟ᱾ ᱫᱟᱠᱟ ᱨᱮᱸᱜᱮᱡ ᱠᱮᱫᱟ, ᱟᱫᱚ ᱚᱱᱟ ᱫᱚᱠᱟᱱ ᱠᱷᱚᱱ ᱪᱮᱫ ᱮᱢ ᱠᱤᱨᱤᱧ ᱟᱹᱜᱩ ᱡᱚᱝᱟ? ᱦᱳᱭ, ᱦᱳᱭ᱾ ᱦᱮᱸ? ᱦᱳᱭ᱾ ᱱᱚᱰᱮ ᱢᱟ ᱟᱞᱟᱝ ᱢᱟ ᱯᱟᱨᱠ ᱨᱮᱞᱟᱝ ᱫᱩᱲᱩᱵ ᱟᱠᱟᱱᱟ, ᱵᱩᱡᱷᱟᱹᱣ ᱥᱮ? ᱦᱳᱭ᱾ ᱚᱱᱟ ᱯᱟᱨᱠ ᱨᱮᱫᱚ ᱟᱫᱚ ᱪᱮᱫ ᱦᱮᱱᱟᱜᱼᱟ? ᱚᱱᱮ ᱚᱱᱟ ᱫᱚᱠᱟᱱ ᱠᱷᱚᱱ ᱧᱮᱞ ᱢᱮ, ᱵᱤᱥᱠᱩᱴ ᱠᱚ ᱡᱩᱫᱤ ᱛᱟᱦᱮᱸ ᱠᱚᱜᱼᱟ᱾ ᱦᱳᱭ, ᱦᱮᱸ? ᱦᱳᱭ᱾ ᱵᱟᱨᱭᱟ ᱜᱟᱱ ᱟᱹᱜᱩᱭ ᱢᱮ᱾ ᱥᱮ ᱢᱤᱫᱴᱟᱝ? ᱵᱟᱨᱭᱟ ᱜᱟᱱ᱾ ᱦᱳᱭ, ᱟᱫᱚ ᱦᱳᱭ᱾ ᱫᱩ, ᱫᱩ᱾ ᱢᱤᱫᱴᱟᱝ ᱫᱚ ᱤᱧ ᱮᱠᱞᱟ ᱛᱮᱜᱮ ᱟᱫᱚ ᱤᱧᱤᱧ ᱯᱟᱲᱦᱟᱣ ᱦᱟᱛᱟᱲᱮᱜᱼᱟ᱾ ᱫᱩ, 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 ᱫᱩ᱾ ᱫᱩ, ᱫᱩ, ᱫᱩ᱾ ᱟᱨ ᱫᱩ, ᱫᱩ, ᱫᱩ᱾ ᱟᱪᱪᱷᱟ, ᱴᱷᱤᱠ ᱜᱮᱭᱟ, ᱩᱱᱤ ᱠᱟᱹᱴᱤᱡ ᱵᱤᱥᱠᱩᱴ ᱡᱚᱢᱮ ᱪᱟᱞᱟᱣ ᱠᱟᱱᱟ, ᱩᱱᱤ ᱦᱟᱸᱜ ᱮ ᱦᱤᱡᱩᱜ ᱜᱮᱭᱟ᱾ ᱤᱧ ᱤᱱᱟᱹ ᱵᱷᱤᱛᱤᱨ ᱨᱮ ᱤᱧ ᱦᱟᱸᱜ ᱤᱧ ᱯᱟᱲᱦᱟᱣ ᱦᱟᱛᱟᱲᱮᱜᱼᱟ᱾ ᱟᱪᱪᱷᱟ, ᱛᱚ ᱱᱟᱨᱟᱭᱚᱱ ᱢᱟᱹᱡᱷᱤ ᱛᱟᱹᱠᱤᱱᱟᱜ ᱪᱟᱞᱟᱣᱮᱱᱟ᱾ ᱨᱟᱦᱞᱟ ᱨᱤᱢᱤᱞ ᱯᱨᱚᱰᱟᱠᱥᱚᱱ, ᱵᱮᱥ ᱫᱟᱫᱟ, ᱥᱟᱺᱜᱤᱧ ᱠᱷᱚᱱ ᱜᱮ, ᱤᱧ ᱜᱮ ᱥᱤᱝᱨᱟᱭ ᱢᱟᱨᱰᱤ, ᱟᱹᱛᱩ ᱯᱚᱣᱥᱤᱭᱟᱹ, ᱯᱳᱥᱴ ᱢᱟᱱᱤᱠᱯᱩᱨ᱾ ᱞᱟᱹᱭᱟᱠᱚ ᱟᱭᱳ ᱫᱩᱞᱟᱹᱲ ᱠᱷᱚᱱ ᱜᱟᱛᱮ ᱫᱩᱞᱟᱹᱲ ᱜᱮ ᱥᱚᱨᱮᱥ᱾ ᱤᱠᱷᱟᱹᱱ ᱧᱟᱯᱟᱢ ᱜᱟᱛᱮ ᱪᱮᱫᱟᱜ ᱠᱚ ᱵᱟᱯᱟᱜᱚᱜ ᱠᱟᱱᱟ? ᱧᱟᱯᱟᱢ ᱜᱟᱛᱮ ᱪᱮᱫᱟᱜ ᱠᱚ ᱵᱟᱯᱟᱜᱚᱜ ᱠᱟᱱᱟ? ᱢᱮᱱᱫᱚ, ᱞᱟᱹᱭᱟᱠᱚ ᱟᱭᱳ ᱫᱩᱞᱟᱹᱲ ᱠᱷᱚᱱ ᱜᱟᱛᱮ ᱫᱩᱞᱟᱹᱲ ᱥᱚᱨᱮᱥ᱾ ᱵᱟᱝ, ᱱᱚᱣᱟ ᱫᱚ ᱮᱲᱮ ᱠᱟᱛᱷᱟ ᱠᱟᱱᱟ᱾ ᱟᱭᱳ ᱫᱩᱞᱟᱹᱲ ᱠᱷᱚᱱ ᱜᱟᱛᱮ ᱫᱩᱞᱟᱹᱲ ᱥᱚᱨᱮᱥ ᱫᱚ ᱵᱟᱝ ᱥᱚᱨᱮᱥᱟ᱾ ᱪᱮᱫᱟᱜ ᱥᱮ ᱟᱭᱳ ᱫᱩᱞᱟᱹᱲ ᱥᱟᱞᱟᱜ ᱫᱚ ᱟᱵᱚ ᱫᱚ ᱜᱟᱛᱮ ᱫᱩᱞᱟᱹᱲ ᱫᱚ ᱵᱟᱵᱚᱱ ᱠᱚᱢᱯᱮᱭᱟᱨ ᱫᱟᱲᱮᱭᱟᱜᱼᱟ᱾ ᱜᱟᱛᱮ ᱫᱩᱞᱟᱹᱲ ᱚᱱᱟ ᱵᱷᱮᱜᱟᱨ ᱴᱟᱭᱤᱯ ᱫᱩᱞᱟᱹᱲ ᱠᱟᱱᱟ, ᱟᱭᱳ ᱫᱩᱞᱟᱹᱲ ᱚᱱᱟ ᱵᱷᱮᱜᱟᱨ ᱴᱟᱭᱤᱯ ᱫᱩᱞᱟᱹᱲ ᱠᱟᱱᱟ᱾ ᱟᱭᱳ ᱫᱩᱞᱟᱹᱲ, ᱜᱟᱛᱮ ᱫᱩᱞᱟᱹᱲ ᱵᱟᱱᱟᱨ ᱵᱟᱝ, ᱜᱟᱛᱮ ᱫᱩᱞᱟᱹᱲ ᱫᱚ ᱪᱮᱫ ᱪᱚᱝ ᱢᱚᱱᱮᱜᱼᱟ ᱴᱟᱴᱠᱟ ᱚᱱᱟ ᱵᱟᱯᱟᱜᱚᱜ ᱟᱢ, ᱥᱟᱸᱜᱮ ᱥᱟᱸᱜᱮᱢ ᱵᱟᱯᱟᱜᱚᱜᱼᱟ᱾ ᱟᱨ ᱟᱭᱳ ᱫᱩᱞᱟᱹᱲ ᱫᱚ ᱱᱚᱝᱠᱟᱱ ᱫᱩᱞᱟᱹᱲ, ᱜᱤᱫᱽᱨᱟᱹ ᱠᱷᱚᱡ, ᱵᱮᱠᱮᱞ ᱵᱮᱠᱮᱞ ᱠᱷᱚᱡ ᱦᱟᱨᱟ ᱵᱩᱨᱩᱜ ᱫᱷᱟᱹᱵᱤᱡ ᱟᱭᱳ ᱫᱚᱭ ᱦᱟᱨᱟ ᱠᱮᱫ ᱵᱚᱱᱟᱭ᱾ ᱠᱤᱱᱛᱩ ᱜᱟᱛᱮ ᱫᱚ ᱢᱤᱫ ᱥᱮᱨᱢᱟ ᱵᱟᱨ ᱥᱮᱨᱢᱟ ᱛᱤᱥᱴᱟᱹᱜ ᱵᱚᱲᱚ ᱢᱩᱥᱠᱤᱞᱚᱜ ᱠᱟᱱᱟ, ᱠᱤᱱᱛᱩ ᱟᱭᱳ ᱫᱚ ᱵᱟᱝᱟ, ᱦᱟᱨᱟ ᱠᱟᱜ ᱵᱚᱱᱟᱭ ᱥᱮ᱾ ᱦᱟᱨᱟ ᱯᱚᱨᱮ ᱪᱮᱫ ᱪᱤᱠᱟᱹ ᱠᱟᱱᱟ ᱚᱱᱟ ᱫᱚ ᱵᱷᱮᱜᱟᱨ ᱠᱟᱛᱷᱟ, ᱢᱮᱱᱠᱷᱟᱱ ᱜᱤᱫᱽᱨᱟᱹ ᱠᱷᱚᱡ ᱚᱱᱮ ᱦᱟᱨᱟ ᱠᱮᱫ ᱵᱚᱱ ᱫᱚ, ᱚᱱᱟᱜᱮ ᱢᱟᱨᱟᱝ ᱠᱟᱛᱷᱟ ᱫᱚ᱾ ᱚᱱᱟ ᱠᱷᱟᱹᱛᱤᱨ ᱟᱭᱳ ᱫᱩᱞᱟᱹᱲ ᱥᱟᱞᱟᱜ ᱫᱚ ᱪᱮᱫ ᱫᱩᱞᱟᱹᱲ ᱦᱚᱸ ᱵᱟᱝ ᱠᱚᱢᱯᱮᱭᱟᱨᱚᱜᱼᱟ᱾ ᱜᱟᱛᱮ ᱫᱩᱞᱟᱹᱲ ᱥᱚᱨᱮᱥᱟ ᱚᱠᱟ ᱠᱚ ᱞᱟᱹᱭᱮᱜᱼᱟ, ᱥᱚᱨᱮᱥᱟ ᱚᱠᱚᱭ ᱜᱟᱛᱮ ᱵᱷᱟᱹᱜᱤ ᱛᱟᱠᱚᱣᱟ ᱫᱩᱞᱟᱹᱲ, ᱩᱱᱠᱩᱣᱟᱜ ᱫᱚ ᱥᱚᱨᱮᱥᱟ᱾ ᱟᱨ ᱚᱠᱚᱭᱟᱜ ᱵᱟᱝ ᱵᱷᱟᱹᱜᱤᱭᱟ, ᱩᱱᱠᱩ ᱫᱚ ᱵᱨᱮᱠᱚᱯᱚᱜ ᱠᱟᱱᱟ, ᱢᱮᱱᱫᱚ ᱵᱟᱯᱟᱜᱚᱜ ᱠᱟᱱᱟ, ᱟᱨ ᱪᱮᱫ ᱞᱟᱹᱭ ᱨᱮᱱᱟᱜ ᱦᱮᱱᱟᱜᱼᱟ᱾ ᱜᱩᱢᱫᱟᱹ ᱦᱟᱸᱥᱫᱟ, ᱫᱟᱫᱟ ᱵᱮᱥ, ᱵᱟᱹᱦᱩ ᱠᱩᱲᱤ ᱠᱚ ᱥᱟᱥᱛᱟᱜ ᱠᱟᱱ, ᱵᱟᱹᱦᱩ ᱠᱩᱲᱤ ᱠᱚ ᱥᱟᱥᱛᱟᱜ ᱠᱟᱱ, ᱰᱟᱺᱜᱩᱣᱟᱹ ᱠᱚᱲᱟ ᱠᱚ ᱱᱟᱥᱛᱟᱜ ᱠᱟᱱ᱾ ᱴᱷᱤᱠ ᱜᱮᱭᱟ, ᱱᱚᱣᱟ ᱧᱩᱛᱩᱢ ᱛᱮ ᱧᱮᱞ ᱦᱩᱭᱩᱜᱼᱟ᱾ ᱥᱟᱨᱚᱱ ᱫᱟᱯᱤᱞ ᱠᱨᱤᱭᱮᱥᱚᱱ᱾ ᱦᱮᱡ ᱮᱱᱟ᱾ ᱦᱮᱸ? ᱦᱮᱡ ᱮᱱᱟ᱾ ᱦᱮᱡ ᱮᱱᱟ? ᱮ ᱵᱟ, ᱫᱩᱲᱩᱵ ᱢᱮ, ᱫᱩᱲᱩᱵ ᱢᱮ, ᱫᱩᱲᱩᱵ ᱢᱮ᱾ ᱮ ᱵᱟᱵᱟᱢ ᱥᱮᱴᱮᱨ ᱩᱛᱟᱹᱨ ᱮᱱᱟ ᱵᱟ᱾ ᱵᱤᱥᱠᱩᱴ ᱮ ᱟᱹᱜᱩ ᱠᱟᱣᱟᱫ ᱞᱤᱧᱟ, ᱞᱟᱸᱜᱟ ᱪᱟᱵᱟᱭᱮᱱᱟᱞᱤᱧ ᱥᱮ᱾ ᱟᱢ ᱜᱮ ᱢᱟ ᱡᱚᱢ ᱢᱮ, ᱤᱧ ᱫᱚ ᱛᱟᱭᱚᱢ ᱛᱤᱧ ᱡᱚᱢ ᱛᱤᱧᱟ ᱦᱟᱸᱜ, ᱦᱮᱸ᱾ ᱟᱪᱪᱷᱟ, ᱤᱧ ᱫᱚ ᱠᱟᱹᱢᱤᱧ ᱥᱴᱟᱨᱴ ᱠᱟᱜ ᱛᱤᱧᱟ, ᱦᱮᱸ᱾ ᱥᱚᱨᱚᱱᱫᱟ ᱟᱯᱤᱞ ᱠᱨᱤᱭᱮᱥᱚᱱ, ᱦᱮᱸ, ᱥᱚᱨᱚᱱᱫᱟ ᱟᱯᱤᱞ ᱠᱨᱤᱭᱮᱥᱚᱱ᱾ ᱡᱚᱦᱟᱨ ᱜᱮ ᱵᱮᱥ ᱫᱟᱫᱟ, ᱟᱹᱞᱤᱧᱟᱜ ᱠᱚᱢᱮᱱᱴ ᱵᱤᱱ ᱯᱟᱲᱦᱟᱣ ᱠᱮᱜᱼᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱤᱧ ᱜᱮ ᱵᱟᱯᱚᱱ ᱜᱷᱟᱹᱴᱤ, ᱨᱟᱭᱨᱚᱝᱯᱩᱨ, ᱵᱤᱡᱟᱛᱚᱲᱟ ᱵᱞᱚᱠ, ᱟᱹᱛᱩ ᱢᱟణᱤᱠᱯᱩᱨ, ᱫᱤᱥᱚᱢ ᱢᱟణᱤᱠᱯᱩᱨ ᱠᱷᱚᱱ ᱞᱤᱧ ᱞᱟᱹᱭᱮᱜᱼᱟ᱾ ᱟᱪᱪᱷᱟ, ᱴᱟᱭᱴᱮᱞ, ᱟᱨ ᱨᱟᱛ ᱜᱟᱹᱰᱤ ᱨᱮ ᱵᱨᱮᱠ ᱵᱟᱹᱱᱩᱜ, ᱠᱩᱲᱤ ᱡᱮᱠᱮᱴ ᱨᱮ ᱯᱚᱠᱮᱴ ᱵᱟᱹᱱᱩᱜ, ᱚᱠᱚᱭ ᱠᱚᱲᱟ ᱵᱤᱴᱤ ᱰᱟᱭᱵᱷᱟᱨᱚᱜ ᱠᱟᱱ, ᱜᱚᱴᱟ ᱧᱤᱫᱟᱹᱭ ᱫᱟᱬᱟᱱ ᱠᱟᱱ, ᱞᱟᱲᱟᱜ ᱞᱟᱲᱟᱜ ᱠᱟᱱ᱾ ᱱᱚᱣᱟ ᱴᱟᱭᱴᱮᱞ ᱠᱚᱢᱮᱰᱤ ᱛᱟᱞᱟᱛᱮ ᱟᱹᱜᱩᱭ ᱵᱤᱱ ᱥᱮ ᱵᱮᱥ ᱫᱟᱫᱟ ᱟᱨ ᱦᱤᱞᱤ᱾ ᱢᱟ ᱛᱚᱵᱮ ᱢᱩᱪᱟᱹᱫ ᱨᱮ ᱡᱚᱦᱟᱨ, ᱟᱹᱰᱤ ᱟᱹᱰᱤ ᱥᱟᱨᱦᱟᱣ᱾ ᱵᱟᱯᱩᱱ ᱢᱩᱨᱢᱩ, ᱵᱟᱫᱮ ᱫᱟᱫᱟ ᱡᱚᱦᱟᱨ ᱜᱮ, ᱠᱚᱢᱮᱱᱴ ᱜᱮᱵᱤᱱ ᱯᱟᱲᱦᱟᱣ ᱠᱮᱜᱼᱟ, ᱟᱹᱰᱤ ᱥᱟᱨᱦᱟᱣ᱾ ᱢᱮᱱᱠᱷᱟᱱ ᱟᱹᱞᱤᱧᱟᱜ ᱴᱟᱭᱴᱮᱞ ᱛᱮ ᱞᱤᱧ ᱮᱢᱟᱵᱤᱱ ᱠᱟᱱᱟ, ᱛᱮᱭᱟᱨ ᱵᱤᱱ, ᱟᱹᱰᱤ ᱫᱩᱠ ᱞᱤᱧ ᱵᱩᱡᱷᱟᱹᱣᱮᱫ ᱠᱟᱱᱟ᱾ ᱟᱪᱪᱷᱟ, ᱵᱟᱦᱟᱫᱩᱨ ᱫᱟᱫᱟ, ᱱᱚᱣᱟ ᱴᱟᱭᱴᱮᱞ ᱵᱮᱱᱟᱣ ᱵᱤᱱ ᱥᱮ, ᱯᱟᱨᱴ 1, ᱨᱟᱠᱷᱤ ᱨᱮᱱᱟᱜ ᱯᱟᱨᱴ 2, ᱫᱟᱨᱮ ᱨᱮᱜᱮ ᱦᱟᱹᱠᱩ ᱫᱚ ᱴᱟᱺᱰᱤ ᱨᱮᱫᱚ ᱵᱟᱝᱟ, ᱢᱟᱢᱮ ᱨᱮᱜᱮ ᱢᱚᱱᱮ ᱫᱚ, ᱟᱫᱚ ᱮᱴᱟᱜ ᱨᱮᱫᱚ ᱵᱟᱝᱟ᱾ ᱯᱟᱨᱴ 3, ᱠᱩᱸᱫᱽᱨᱤ ᱡᱷᱟᱴᱟ ᱨᱮ ᱵᱟᱹᱣᱜᱟᱹ ᱦᱟᱛᱟ ᱫᱚ, ᱵᱟᱹᱣᱜᱟᱹ ᱦᱟᱛᱟ ᱫᱚ᱾ ᱟᱪᱪᱷᱟ, ᱵᱟᱯᱩᱱ ᱢᱩᱨᱢᱩ, ᱰᱤᱥᱴ ᱵᱟᱞᱮᱥᱚᱨ, ᱯᱳᱥᱴ ᱟᱹᱛᱩ ᱫᱚ ᱛᱟᱹᱨᱱᱤ᱾ ᱱᱚᱣᱟ ᱴᱟᱭᱴᱮᱞ ᱛᱮ ᱵᱮᱱᱟᱣ ᱠᱟᱛᱷᱟ ᱠᱤᱱ ᱞᱟᱹᱭᱮᱜᱼᱟ, ᱵᱩᱡᱷᱟᱹᱣ ᱥᱮ? ᱟᱹᱰᱤ ᱟᱹᱰᱤ ᱥᱟᱨᱦᱟᱣ᱾ ᱥᱚᱝᱠᱚᱨ ᱢᱩᱨᱢᱩ, ᱪᱟᱭᱱᱟ ᱥᱤᱴ ᱨᱮ ᱰᱚᱵᱚᱞ ᱥᱤᱢ, ᱪᱟᱭᱱᱟ ᱥᱤᱴ ᱨᱮ ᱰᱚᱵᱚᱞ ᱥᱤᱢ᱾ ᱫᱟᱫᱟ, ᱱᱚᱣᱟ ᱵᱟᱠᱷᱨᱟ ᱛᱮ ᱠᱚᱢᱮᱰᱤ ᱵᱮᱱᱟᱣ ᱵᱤᱱ ᱥᱮ᱾ ᱤᱧ ᱜᱮ ᱥᱚᱝᱠᱚᱨ ᱪᱚᱱᱫᱨᱚ ᱢᱩᱨᱢᱩ, ᱳᱭᱮᱥᱴ ᱵᱮᱝᱜᱚᱞ, ᱯᱩᱨᱩᱞᱤᱭᱟᱹ ᱠᱷᱚᱱ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ ᱵᱟᱦᱟᱫᱩᱨ ᱫᱟ, ᱡᱟᱱᱟᱢ ᱟᱭᱳ ᱤᱫᱤ ᱠᱟᱛᱮ ᱵᱷᱤᱰᱤᱭᱳ ᱵᱮᱱᱟᱣ ᱵᱤᱱ ᱥᱮ᱾ ᱴᱷᱤᱠ ᱜᱮᱭᱟ, ᱥᱟᱞᱟᱭ ᱦᱮᱢᱵᱨᱚᱢ, ᱟᱹᱰᱤ ᱟᱹᱰᱤ ᱥᱟᱨᱦᱟᱣ᱾ ᱟᱪᱪᱷᱟ, ᱫᱩᱞᱟᱹᱲ ᱨᱩᱥᱤᱠᱟ ᱯᱨᱮᱡᱮᱱᱴ, ᱡᱚᱦᱟᱨ ᱜᱮ ᱫᱟᱫᱟ ᱟᱨ ᱦᱤᱞᱤ᱾ ᱱᱚᱣᱟ ᱯᱚᱛᱚᱵ ᱨᱮ ᱠᱚᱢᱮᱰᱤ ᱵᱮᱱᱟᱣ ᱵᱤᱱ ᱥᱮ᱾ ᱢᱤᱫ ᱪᱷᱟᱴᱠᱟ ᱢᱩᱱᱜᱟᱹ ᱟᱲᱟᱜ ᱫᱤᱱ ᱜᱮᱠᱚ ᱥᱤᱫ ᱜᱮᱭᱟ, ᱞᱟᱵᱷ ᱥᱴᱳᱨᱤ᱾ ᱪᱷᱟᱴᱠᱟ ᱢᱩᱱᱜᱟᱹ ᱟᱲᱟᱜ ᱫᱤᱱ ᱜᱮᱠᱚ ᱥᱤᱫ᱾ ᱥᱮᱠᱮᱱᱰ ᱨᱮ ᱵᱚᱸᱜᱟ ᱴᱷᱚᱸᱜᱟ, ᱵᱚᱸᱜᱟ ᱴᱷᱚᱸᱜᱟ ᱠᱚᱢᱮᱰᱤ᱾ ᱟᱪᱪᱷᱟ, ᱥᱚᱱᱮᱨ ᱜᱷᱟᱨᱚᱸᱡᱽ ᱨᱮ ᱨᱟᱹᱯᱩᱫ ᱵᱚᱠᱚᱧ ᱠᱚᱲᱟ ᱞᱟᱹᱜᱤᱫ, ᱨᱟᱹᱯᱩᱫ ᱮᱱᱟ ᱵᱚᱠᱚᱧ ᱠᱚᱲᱟ ᱞᱟᱹᱜᱤᱫ, ᱯᱷᱮᱢᱤᱞᱤ ᱴᱟᱭᱤᱯ᱾ ᱟᱪᱪᱷᱟ, 4 ᱨᱮ ᱜᱟᱹᱨᱫᱤ ᱡᱟᱶᱟᱭ ᱠᱚᱢᱮᱰᱤ, 5 ᱨᱮ ᱠᱤᱥᱟᱹᱬ ᱠᱩᱲᱤ ᱫᱚᱭ ᱴᱟᱭᱤᱢ ᱯᱟᱥ ᱠᱤᱫᱤᱧ, ᱨᱮᱸᱜᱮᱡ ᱠᱩᱲᱤ ᱫᱚᱭ ᱫᱩᱞᱟᱹᱲ ᱠᱤᱫᱤᱧ, ᱱᱚᱣᱟ ᱯᱚᱛᱚᱵ ᱧᱩᱛᱩᱢ ᱵᱮᱱᱟᱣ ᱵᱤᱱ ᱥᱮ᱾ ᱫᱟᱫᱟ, ᱵᱟᱫᱟᱢ ᱯᱟᱦᱟᱲ, ᱠᱟᱱᱫᱚᱣᱟᱨ, ᱢᱚᱭᱩᱨᱵᱷᱚᱸᱡᱽ ᱠᱷᱚᱱ᱾ ᱟᱪᱪᱷᱟ, ᱟᱹᱰᱤ ᱟᱹᱰᱤ ᱥᱟᱨᱦᱟᱣ᱾ ᱟᱨ ᱟᱨ ᱥᱚᱨᱮᱱ, ᱫᱟᱫᱟ, ᱟᱯᱮ ᱛᱤᱱᱟᱹᱜ ᱵᱚᱭᱦᱟ ᱟᱨ ᱦᱤᱞᱤ ᱛᱟᱠᱚ ᱫᱚ ᱛᱤᱱᱟᱹᱜ ᱵᱚᱭᱦᱟ? ᱱᱚᱣᱟ ᱫᱚ ᱯᱩᱨᱟᱹ ᱞᱤᱧ ᱞᱟᱹᱭ ᱠᱟᱜᱼᱟ ᱯᱩᱭᱞᱩ ᱥᱮᱫ ᱨᱮ, ᱥᱮ ᱵᱟᱝᱟ? ᱵᱟᱹᱵᱩ ᱠᱟᱨᱛᱤᱠ ᱤᱭᱩᱴᱩᱵᱽ ᱪᱮᱱᱮᱞ, ᱵᱟᱹᱵᱩ ᱠᱟᱨᱛᱤᱠ ᱤᱭᱩᱴᱩᱵᱽ, ᱡᱚᱦᱟᱨ ᱜᱮ ᱵᱮᱥ ᱫᱟᱫᱟ᱾ ᱯᱷᱨᱤ ᱯᱷᱟᱭᱟᱨ ᱮᱱᱮᱡ ᱛᱮ ᱪᱟᱹᱥᱤᱧ ᱰᱷᱤᱞᱟᱹᱣ ᱠᱮᱫ, ᱱᱚᱣᱟ ᱧᱩᱛᱩᱢ ᱛᱮ ᱢᱤᱫᱴᱟᱝ ᱵᱷᱤᱰᱤᱭᱳ ᱟᱹᱜᱩᱭ ᱵᱤᱱ ᱥᱮ᱾ ᱟᱪᱪᱷᱟ, ᱟᱹᱰᱤ ᱟᱹᱰᱤ ᱥᱟᱨᱦᱟᱣ᱾ ᱨᱚᱜᱷᱩᱱᱟᱛᱷ ᱴᱩᱰᱩ, ᱜᱩᱰ ᱤᱵᱷᱤᱱᱤᱝ ᱵᱮᱥ ᱫᱟ, ᱟᱹᱰᱤ ᱟᱹᱰᱤ ᱥᱟᱨᱦᱟᱣ᱾ ᱚᱥᱳᱠ ᱠᱩᱢᱟᱨ ᱚᱯᱷᱤᱥᱤᱭᱟᱞ, ᱱᱚᱰᱮ ᱠᱤᱱ ᱞᱟᱹᱭ ᱥᱚᱫᱚᱨ ᱠᱟᱜᱼᱟ, ᱢᱟᱥᱮ ᱚᱥᱳᱠ ᱠᱩᱢᱟᱨ ᱚᱯᱷᱤᱥᱤᱭᱟᱞ ᱛᱟᱹᱠᱤᱱ ᱪᱮᱫ ᱠᱤᱱ ᱞᱟᱹᱭ ᱠᱟᱜᱼᱟ? ᱢᱤᱫᱴᱮᱡ ᱵᱤᱥᱠᱩᱴ ᱫᱮ, ᱤᱧ ᱡᱚᱢ ᱦᱟᱛᱟᱲᱟᱹᱧ, ᱟᱢ ᱯᱟᱲᱦᱟᱣ ᱦᱟᱛᱟᱲ ᱢᱮ, ᱦᱮᱸ? ᱨᱮᱸᱜᱮᱡ ᱪᱟᱵᱟ ᱠᱮᱫ ᱢᱮᱭᱟ᱾ ᱫᱮ, ᱢᱟ ᱯᱟᱲᱦᱟᱣ ᱢᱮ᱾ ᱞᱚᱜᱚᱱ, ᱞᱚᱜᱚᱱ᱾ ᱞᱚᱜᱚᱱ ᱯᱟᱲᱦᱟᱣ ᱢᱮ᱾ ᱡᱚᱦᱟᱨ ᱜᱮ ᱵᱮᱥ ᱫᱟᱫᱟ᱾ ᱤᱧᱟᱹᱜ ᱱᱮᱠᱥᱴ ᱴᱟᱭᱴᱮᱞ᱾ ᱪᱟᱸᱫᱚ ᱫᱚᱭ ᱫᱟᱱᱟᱝ ᱮᱱᱟ ᱨᱟᱦᱞᱟ ᱨᱤᱢᱤᱞ ᱨᱮ᱾ ᱥᱚᱨᱴ ᱵᱷᱤᱰᱤᱭᱳ ᱵᱮᱱᱟᱣ ᱵᱤᱱ᱾ ᱤᱧ ᱜᱮ ᱴᱷᱟᱹᱠᱩᱨᱢᱩᱸᱰᱟ ᱵᱞᱚᱠ, ᱵᱟᱹᱞᱤᱭᱟᱹ ᱟᱹᱛᱩ ᱠᱷᱚᱱ᱾ ᱚᱥᱳᱠ ᱠᱩᱢᱟᱨ ᱚᱯᱷᱤᱥᱤᱭᱟᱞ, ᱢᱟᱲᱟᱝ ᱠᱷᱚᱱ ᱦᱚᱸ ᱟᱹᱰᱤ ᱜᱟᱱ ᱴᱟᱭᱴᱮᱞ ᱠᱤᱱ ᱮᱢ ᱠᱟᱜᱼᱟ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱟᱫᱚ ᱜᱚᱢᱠᱮ, ᱨᱤᱵᱷᱟᱨᱥ ᱴᱟᱭᱴᱮᱞ ᱵᱤᱱ ᱞᱟᱜᱟᱣᱟ, ᱪᱟᱸᱫᱚ ᱫᱚᱭ ᱫᱟᱱᱟᱝ ᱨᱮ ᱨᱟᱦᱞᱟ ᱨᱤᱢᱤᱞ ᱠᱷᱚᱡ᱾ ᱟᱪᱪᱷᱟ, ᱟᱹᱰᱤ ᱟᱹᱰᱤ ᱥᱟᱨᱦᱟᱣ᱾ ᱟᱵᱮᱱ ᱱᱟᱥᱮᱱᱟᱜ ᱵᱚᱱᱫ ᱛᱟᱢ, ᱦᱚᱲ ᱠᱚᱠᱚ ᱟᱥᱚᱜᱼᱟ, ᱟᱞᱚᱢ ᱡᱚᱢᱟ, ᱦᱮᱸ, ᱱᱟᱥᱮᱱᱟᱜ ᱵᱚᱱᱫ᱾ ᱛᱚ ᱱᱤᱱᱟᱹᱜ ᱠᱟᱛᱷᱟ ᱞᱤᱧ ᱞᱟᱹᱭᱟ, ᱴᱟᱭᱴᱮᱞ, ᱟᱹᱰᱤ ᱜᱟᱱ ᱴᱟᱭᱴᱮᱞ ᱦᱮᱡ ᱟᱠᱟᱱᱟ ᱟᱹᱞᱤᱧ ᱴᱷᱮᱱ, ᱞᱤᱥᱴ ᱠᱟᱛᱮ ᱢᱟᱲᱟᱝ ᱨᱮᱱᱟᱜ ᱴᱟᱭᱴᱮᱞ ᱦᱮᱱᱟᱜ ᱟᱠᱟᱫ ᱜᱮᱭᱟ, 200-300 ᱴᱤ ᱴᱟᱭᱴᱮᱞ ᱢᱮᱱᱟᱜ ᱟᱠᱟᱫ ᱜᱮᱭᱟ᱾ ᱛᱚ ᱥᱤᱨᱤᱭᱟᱞ ᱣᱟᱭᱤᱡ ᱱᱚᱣᱟ ᱴᱟᱭᱴᱮᱞ ᱟᱹᱜᱩᱜ ᱠᱟᱱᱟ᱾ ᱚᱱᱟ ᱠᱚ ᱥᱤᱨᱤᱭᱟᱞ ᱪᱟᱵᱟᱭᱮᱱ ᱯᱚᱨᱮ ᱱᱚᱣᱟ ᱠᱚ ᱴᱟᱭᱴᱮᱞ ᱥᱮᱴᱮᱨᱚᱜᱼᱟ, ᱡᱮ ᱟᱞᱚᱯᱮ ᱟᱹᱲᱤᱥᱚᱜᱼᱟ ᱡᱮ ᱟᱞᱮᱭᱟᱜ ᱴᱟᱭᱴᱮᱞ ᱵᱟᱝ ᱥᱮᱴᱮᱨᱚᱜ ᱠᱟᱱᱟ᱾ ᱦᱳᱭᱛᱳ ᱟᱯᱮᱭᱟᱜ ᱥᱤᱨᱤᱭᱟᱞ ᱚᱱᱠᱟ ᱜᱮ 300 ᱯᱟᱹᱪᱷᱞᱟᱹ ᱨᱮ ᱡᱩᱫᱤ ᱦᱮᱱᱟᱜᱼᱟ, 300 ᱴᱤ ᱵᱷᱤᱰᱤᱭᱳ ᱛᱟᱭᱚᱢ ᱟᱯᱮᱭᱟᱜ ᱴᱟᱭᱴᱮᱞ ᱥᱮᱴᱮᱨᱚᱜᱼᱟ, ᱢᱮᱱᱫᱚ ᱢᱤᱫ ᱪᱟᱸᱫᱳ ᱨᱮ 60 ᱴᱤ ᱵᱷᱤᱰᱤᱭᱳ ᱟᱲᱟᱜ ᱦᱩᱭᱩᱜ ᱠᱟᱱᱟ, 60 ᱴᱤ ᱵᱷᱤᱰᱤᱭᱳ ᱟᱲᱟᱜ ᱦᱩᱭᱩᱜ ᱠᱟᱱᱟ, ᱟᱯᱮᱭᱟᱜ ᱴᱟᱭᱴᱮᱞ ᱛᱟᱦᱮᱸ ᱠᱚᱜᱼᱟ ᱥᱤᱨᱤᱭᱟᱞ 300 ᱱᱚᱢᱵᱚᱨ ᱨᱮ, 300 ᱱᱚᱢᱵᱚᱨ ᱨᱮ ᱛᱟᱦᱮᱸ ᱠᱚᱜ ᱠᱷᱟᱱ ᱫᱚ 300 ᱱᱚᱢᱵᱚᱨ ᱨᱮ, ᱛᱚᱵᱮ ᱫᱚ 200, 300 ᱛᱤᱱᱟᱹᱜ ᱫᱤᱱ, ᱢᱟᱱᱮ ᱟᱨᱦᱚᱸ ᱢᱤᱫ ᱥᱮᱨᱢᱟ ᱜᱟᱱ ᱞᱟᱜᱟᱜᱼᱟ᱾ ᱟᱹᱰᱤ ᱜᱟᱱ ᱴᱟᱭᱴᱮᱞ ᱥᱮᱴᱮᱨ ᱠᱟᱱᱟ, ᱡᱷᱚᱛᱚ ᱜᱮ ᱠᱟᱞᱮᱠᱥᱚᱱ ᱦᱩᱭᱩᱜ ᱠᱟᱱᱟ, ᱡᱷᱚᱛᱚ ᱜᱮ ᱢᱮᱱᱟᱜ ᱠᱟᱜᱼᱟ᱾ ᱟᱞᱚᱢ ᱨᱟᱜᱟ ᱨᱚᱜᱚᱥ ᱥᱮ᱾ ᱛᱚ ᱚᱱᱟ ᱠᱷᱟᱹᱛᱤᱨ ᱟᱞᱚᱯᱮ ᱟᱹᱲᱤᱥᱚᱜ ᱛᱟᱵᱚᱱᱟ᱾ ᱦᱳᱭ᱾ ᱟᱹᱲᱤᱥ ᱨᱮᱱᱟᱜ ᱫᱚ ᱪᱮᱫ ᱦᱚᱸ ᱵᱟᱹᱱᱩᱜᱼᱟ, ᱴᱟᱭᱴᱮᱞ ᱫᱚ ᱢᱤᱫ ᱫᱤᱱ ᱦᱤᱞᱳᱜ ᱦᱤᱡᱩᱜ ᱜᱮᱭᱟ᱾ ᱟᱨ ᱱᱚᱝᱠᱟ ᱜᱮ ᱫᱷᱚᱨᱚ ᱡᱮ ᱵᱟᱝ ᱦᱮᱡ ᱟᱠᱟᱱ ᱜᱮᱭᱟ, ᱩᱱ ᱵᱷᱳᱨ ᱫᱚ ᱠᱚᱢᱮᱱᱴ ᱵᱟᱲᱟᱭ ᱛᱟᱵᱚᱱ ᱯᱮ, ᱴᱟᱭᱴᱮᱞ ᱯᱟᱞᱮ ᱪᱚᱝ ᱥᱤᱨᱤᱭᱟᱞ ᱥᱮᱴᱮᱨᱚᱜ ᱜᱮᱭᱟ᱾ ᱡᱟᱦᱟᱸ ᱴᱟᱭᱴᱮᱞ ᱯᱮ ᱠᱚᱢᱮᱱᱴ ᱞᱮᱜᱼᱟ ᱵᱟᱝ ᱦᱮᱡ ᱟᱠᱟᱱᱟ ᱡᱩᱫᱤ, ᱱᱮᱠᱥᱴ ᱥᱚᱱᱰᱮ ᱟᱨᱦᱚᱸ ᱚᱱᱟᱜᱮ ᱠᱚᱢᱮᱱᱴ ᱯᱮ, ᱥᱮ ᱵᱟᱝᱟ? ᱮᱴᱠᱮᱴᱚᱬᱮ ᱪᱮᱫ ᱦᱚᱸ ᱵᱟᱹᱱᱩᱜᱼᱟ᱾ ᱴᱷᱤᱠ ᱜᱮᱭᱟ, ᱛᱚᱵᱮ ᱛᱮᱦᱮᱧᱟᱜ ᱚᱠᱛᱚ ᱦᱚᱸ ᱟᱹᱰᱤ ᱜᱟᱱ ᱦᱩᱭᱱᱟ, ᱛᱚ ᱵᱟᱹᱲᱛᱤ ᱚᱠᱛᱚ ᱵᱟᱹᱞᱤᱧ ᱦᱟᱛᱟᱣᱟ᱾ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱟ, ᱥᱮ ᱪᱮᱫ? ᱦᱳᱭ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱮᱜᱳ, ᱟᱞᱟᱝ ᱢᱟ ᱵᱚᱥ ᱛᱮᱞᱟᱝ ᱦᱮᱡ ᱞᱮᱱᱟ, ᱱᱚᱣᱟ ᱵᱤᱥᱠᱩᱴ ᱥᱟᱵ ᱢᱮ᱾ ᱵᱚᱥ ᱛᱮᱞᱟᱝ ᱦᱮᱡ ᱮᱱᱟ, ᱵᱚᱥ ᱠᱚ ᱦᱮᱱᱟᱜ ᱥᱮ ᱵᱟᱝᱟ? ᱪᱚᱞᱚ ᱞᱟᱝ ᱪᱟᱞᱟᱜᱼᱟ, ᱜᱟᱹᱰᱤ ᱠᱚᱭ ᱦᱚᱨᱱ ᱠᱮᱜᱼᱟᱭ ᱪᱮᱛᱟ? ᱪᱚᱞᱚ᱾